ᱱᱤᱛᱚᱜ ᱫᱷᱟᱹᱵᱤᱡ ᱱᱩᱠᱤᱱ ᱜᱤᱫᱽᱨᱟᱹ ᱜᱮ ᱫᱮᱠᱷᱟ ᱵᱟᱹᱱᱩᱜᱼᱟ᱾ ᱱᱩᱠᱤᱱ ᱫᱚᱠᱤᱱ ᱡᱟᱹᱯᱤᱫ ᱠᱟᱜᱼᱟ ᱥᱮᱠᱤᱱ ᱥᱚᱡᱚᱜ ᱠᱟᱱᱟ? ᱮ ᱵᱟᱯᱨᱮ, ᱪᱮᱫ ᱤᱧ ᱞᱟᱹᱭᱟ? ᱭᱟ, ᱟᱞᱮ ᱡᱚᱠᱷᱟᱡ ᱥᱠᱩᱞ ᱵᱟᱝ ᱛᱟᱦᱮᱸᱜᱼᱟ, ᱩᱱ ᱡᱚᱠᱷᱟᱡ ᱫᱚ ᱟᱹᱰᱤ ᱨᱮᱸᱜᱮᱡ ᱥᱮᱫᱟᱭ ᱫᱚ᱾ ᱱᱤᱛ ᱢᱟ ᱯᱩᱨᱟᱹ ᱟᱹᱛᱩ ᱟᱹᱛᱩ ᱨᱮ ᱥᱠᱩᱞ, ᱮᱱᱛᱮ ᱨᱮᱦᱚᱸ ᱜᱤᱫᱽᱨᱟᱹ ᱵᱟᱠᱚ ᱚᱞᱚᱜ ᱠᱟᱱᱟ᱾ ᱪᱮᱫ ᱮᱢ ᱢᱮᱛᱟ ᱠᱤᱱᱟ? ᱱᱩᱠᱤᱱ ᱫᱚ ᱤᱧᱟᱹᱜ ᱧᱩᱛᱩᱢ ᱠᱤᱱ ᱫᱚᱦᱚᱭᱟ ᱥᱮ ᱵᱟᱝᱟ? ᱢᱟᱱᱮ, ᱤᱧ ᱪᱤᱱᱛᱟᱹ ᱨᱤᱧ ᱯᱟᱲᱟᱣᱮᱱᱟ᱾ ᱮ, ᱵᱩᱰᱷᱤ ᱛᱤᱧᱮ ᱚᱠᱟᱭᱮᱱᱟ? ᱮ ᱜᱚ, ᱦᱤᱡᱩᱜ ᱢᱮᱥᱮ, ᱚᱱᱟ ᱦᱟᱯᱟ ᱟᱹᱜᱩ ᱛᱚᱨᱟᱭ ᱛᱤᱧ ᱢᱮ, ᱚᱱᱟ ᱴᱷᱮᱸᱜᱟ ᱟᱹᱜᱩ ᱛᱚᱨᱟᱭ ᱛᱤᱧ ᱢᱮ, ᱫᱮ, ᱚᱱᱛᱮ ᱰᱟᱹᱝᱨᱤ ᱠᱟᱹᱴᱤᱡ ᱤᱧ ᱧᱮᱞ ᱟᱹᱜᱩ ᱠᱚᱣᱟ᱾ ᱦᱤᱡᱩᱜ ᱠᱟᱱᱟᱢ ᱥᱮ ᱟᱢ ᱦᱚᱸ? ᱫᱚᱠᱛᱟ ᱞᱟᱝ ᱛᱚᱵᱮ ᱟᱢᱟ ᱦᱟᱸᱜ ᱵᱟᱠᱷᱟᱡ᱾ ᱞᱚᱜᱚᱱ ᱞᱚᱜᱚᱱ ᱦᱤᱡᱩᱜ ᱢᱮ᱾ ᱱᱚᱣᱟ ᱴᱷᱮᱸᱜᱟ ᱞᱟᱹᱜᱤᱫ ᱜᱮ ᱢᱚᱨᱚᱱ ᱮᱱ ᱛᱟᱢ᱾ ᱚᱠᱟ? ᱱᱚᱜᱼᱚᱭ ᱛᱟᱢ ᱴᱷᱮᱸᱜᱟ ᱱᱚᱜᱼᱚᱭ᱾ ᱦᱮᱸ, ᱪᱤᱠᱟᱹᱭᱮᱱᱟ ᱟᱫᱚ? ᱱᱚᱣᱟ ᱴᱷᱮᱸᱜᱟ ᱞᱟᱹᱜᱤᱫ ᱜᱮᱢ ᱦᱚᱦᱚᱭᱟᱹᱧ ᱠᱟᱱ ᱫᱚ᱾ ᱦᱮᱸ᱾ ᱟᱫᱚ ᱱᱚᱜᱼᱚᱭ ᱤᱧ ᱟᱹᱜᱩᱣᱟᱫ ᱢᱮᱭᱟ᱾ ᱚᱱᱟᱢ ᱟᱹᱜᱩᱣᱟᱫᱤᱧᱟ᱾ ᱟᱪᱪᱷᱟ, ᱩᱱᱠᱤᱱ ᱠᱤᱱ ᱵᱮᱨᱮᱫ ᱮᱱᱟ ᱥᱮ ᱵᱟᱝ? ᱵᱮᱨᱮᱫ ᱟᱠᱟᱱᱟ ᱠᱤᱱ ᱜᱚ, ᱥᱚᱡᱚᱜ ᱠᱟᱱ ᱛᱟᱦᱮᱸᱫ ᱟᱹᱠᱤᱱ, ᱧᱮᱞ ᱢᱮ᱾ ᱥᱚᱡᱚᱜ ᱠᱟᱱ ᱛᱟᱦᱮᱸᱫ ᱟᱹᱠᱤᱱ? ᱦᱮᱸ? ᱦᱳᱭ᱾ ᱥᱚᱡᱚᱜ ᱠᱟᱱ ᱛᱟᱦᱮᱸᱫ ᱟᱹᱠᱤᱱ? ᱵᱩᱦᱤ ᱠᱚᱠᱤᱱ ᱨᱮᱰᱤ ᱠᱟᱜᱼᱟ? ᱨᱮᱰᱤ ᱠᱟᱜᱼᱟ ᱠᱤᱱ ᱵᱩᱥᱛᱟᱹᱱᱤ ᱠᱚ᱾ ᱟᱪᱪᱷᱟ, ᱴᱷᱤᱠ ᱜᱮᱭᱟ, ᱱᱟᱥᱮᱱᱟᱜ ᱤᱧ ᱧᱮᱯᱮᱞ ᱛᱟᱨᱟᱜ ᱛᱮ ᱟᱫᱚᱧ ᱥᱮᱱᱚᱜᱼᱟ᱾ ᱫᱩᱥᱮ ᱫᱩᱥᱮ ᱦᱚᱦᱚ ᱜᱚᱫ ᱟᱹᱠᱤᱱ ᱢᱮ, ᱫᱩ ᱞᱚᱜᱚᱱ ᱧᱚᱜ᱾ ᱦᱚᱦᱟ ᱠᱤᱱ ᱠᱟᱹᱱᱟᱹᱧ᱾ ᱥᱟᱵ ᱟᱹᱜᱩ ᱠᱤᱱ ᱢᱮ ᱫᱩ ᱵᱟᱠᱷᱟᱡ᱾ ᱢᱟᱥᱮ ᱥᱟᱵ ᱵᱟᱝᱟ, ᱟᱹᱜᱩ᱾ ᱦᱚᱦᱚ ᱟᱹᱠᱤᱱ ᱢᱮ᱾ ᱛᱟᱲᱟᱢ ᱠᱚᱠᱤᱱ ᱜᱟᱱ ᱟᱠᱟᱫᱼᱟ, ᱥᱠᱩᱞ ᱠᱤᱱ ᱪᱟᱞᱟᱜ ᱠᱟᱱᱟ᱾ ᱦᱳᱭ, ᱦᱳᱭ᱾ ᱟᱫᱚ ᱪᱮᱫ ᱫᱩᱧ ᱥᱟᱵ ᱠᱤᱱᱟ? ᱦᱳᱭ, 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 ᱦᱮᱸ, ᱢᱟ, ᱢᱟ᱾ ᱮ ᱵᱟᱹᱵᱩ, ᱮ ᱵᱤᱴᱤ, ᱮ ᱚᱠᱟᱭᱮᱱᱟ ᱵᱤᱱ? ᱮ ᱵᱟ, ᱫᱮᱞᱟ, ᱫᱮᱞᱟ, ᱦᱤᱡᱩᱜ ᱵᱤᱱ, ᱥᱠᱩᱞ ᱴᱟᱭᱤᱢ ᱠᱚ ᱦᱩᱭᱮᱱ ᱛᱟᱹᱵᱤᱱ ᱫᱚ᱾ ᱵᱩᱡᱷᱟᱹᱣ ᱥᱮ ᱠᱚ? ᱦᱮᱸ᱾ ᱵᱩᱡᱷᱟᱹᱣ ᱥᱮ ᱠᱚ, ᱦᱮᱸ᱾ ᱢᱟᱱᱮ ᱥᱮᱫᱟᱭ ᱫᱚ, ᱥᱮᱫᱟᱭ ᱫᱚ ᱥᱠᱩᱞ ᱵᱟᱝ ᱛᱟᱦᱮᱸ ᱠᱟᱱᱟ᱾ ᱚᱱᱟ ᱠᱷᱟᱹᱛᱤᱨ ᱟᱵᱚ ᱠᱚᱫᱚ ᱵᱟᱵᱚᱱ ᱯᱟᱲᱦᱟᱣ ᱞᱮᱱᱟ, ᱵᱩᱡᱷᱟᱹᱣ ᱥᱮ? ᱟᱵᱚ ᱫᱚ ᱢᱩᱨᱩᱠ ᱨᱮᱜᱮ ᱵᱚᱱ ᱛᱟᱦᱮᱸᱱᱟ᱾ ᱚᱱᱟ ᱛᱮᱜᱮ ᱤᱧ ᱢᱟ ᱴᱤᱯᱟᱹ ᱨᱮᱜᱮ ᱢᱤᱱᱟᱹᱧᱟ᱾ ᱴᱤᱯᱟᱹ ᱨᱮᱜᱮ, ᱢᱟᱱᱮ ᱤᱧ ᱦᱚᱸ ᱴᱤᱯᱟᱹ ᱵᱟᱞᱟ ᱜᱮ, ᱵᱩᱡᱷᱟᱹᱣ? ᱢᱮᱱᱠᱷᱟᱱ ᱦᱚᱯᱚᱱ ᱦᱚᱯᱚᱱ ᱮᱨᱟ ᱫᱚ ᱵᱷᱟᱹᱜᱤ ᱴᱷᱤᱠ ᱞᱟᱝ ᱯᱟᱲᱦᱟᱣ ᱦᱚᱪᱚ ᱠᱤᱱᱟ᱾ ᱦᱮᱸ? ᱦᱳᱭ ᱜᱚ, ᱴᱷᱤᱠ ᱟᱨ ᱱᱩᱠᱤᱱ ᱫᱚ ᱥᱟᱨᱟ ᱜᱷᱟᱹᱲᱤᱡ ᱤᱝᱞᱤᱥ ᱛᱮᱞᱟᱝ ᱢᱮᱛᱟ ᱠᱤᱱᱟ, ᱡᱚᱛᱚᱱᱟᱜ ᱯᱟᱲᱦᱟᱜ ᱵᱤᱱ, ᱚᱱᱟ ᱥᱟᱞᱟᱜ ᱛᱮ ᱤᱝᱞᱤᱥ ᱦᱚᱸ ᱯᱟᱲᱦᱟᱜ ᱵᱤᱱ᱾ ᱯᱟᱲᱦᱟᱜ ᱵᱤᱱ᱾ ᱪᱮᱫᱟᱜ ᱢᱟᱥᱮ? ᱦᱮᱸ᱾ ᱤᱝᱞᱤᱥ ᱛᱮ ᱱᱟᱥᱮᱱᱟᱜ ᱵᱟᱢ ᱪᱮᱫᱚᱜ ᱠᱷᱟᱱ ᱥᱮ, ᱱᱩᱠᱩ ᱫᱤᱠᱩ ᱯᱟᱨᱟ ᱠᱚ ᱫᱷᱚᱢᱠᱟᱣ ᱠᱟᱱᱟ᱾ ᱦᱳᱭ ᱜᱚ᱾ ᱫᱤᱠᱩ ᱢᱟᱲᱟᱝ ᱨᱮ ᱟᱢ ᱤᱝᱞᱤᱥ ᱛᱮ ᱨᱚᱲ ᱜᱚᱫ ᱠᱟᱜ ᱢᱮ, ᱛᱷᱤᱨ ᱪᱟᱵᱟᱜᱼᱟ᱾ ᱦᱳᱭ, ᱦᱳᱭ, ᱴᱷᱤᱠ ᱠᱟᱛᱷᱟᱢ ᱞᱟᱹᱭ ᱟᱢ ᱟᱠᱟᱫᱼᱟ᱾ ᱥᱟᱱᱛᱟᱲ ᱛᱮ ᱡᱟᱦᱟᱸ ᱛᱤᱱᱟᱹᱜ ᱜᱮᱢ ᱵᱟᱲᱟᱭ, ᱥᱟᱱᱛᱟᱲ ᱛᱮ ᱨᱚᱲ ᱢᱮ, ᱫᱤᱠᱩ ᱠᱚ ᱫᱷᱚᱢᱠᱟᱣ ᱢᱮᱭᱟ, "ᱚ, ᱱᱩᱭ ᱫᱚ ᱟᱹᱫᱤᱵᱟᱹᱥᱤ ᱠᱟᱱᱟᱭ, ᱥᱟᱱᱛᱟᱲ ᱠᱟᱱᱟᱭ᱾" ᱟᱢ ᱤᱝᱞᱤᱥ ᱛᱮ ᱚᱸᱰᱮ ᱢᱮᱛᱟᱭ ᱢᱮᱥᱮ, ᱴᱟᱝ ᱴᱚᱝ ᱴᱟᱝ ᱴᱤᱥ ᱴᱟᱝ ᱴᱟᱝ᱾ ᱱᱤᱭᱟᱹ ᱞᱟᱹᱭ ᱠᱷᱟᱱ ᱜᱮ ᱯᱩᱨᱟᱹ ᱠᱚ ᱛᱷᱟᱨ ᱛᱷᱟᱨᱟᱣ ᱩᱛᱟᱹᱨᱚᱜᱼᱟ᱾ ᱦᱳᱭ ᱜᱚ, ᱴᱷᱤᱠ ᱠᱟᱛᱷᱟᱢ ᱮ ᱜᱚ, ᱞᱟᱹᱭ᱾ ᱚᱱᱠᱟ ᱜᱮ ᱟᱸᱡᱚᱢᱚᱜᱼᱟ ᱥᱮ ᱤᱝᱞᱤᱥ ᱨᱮ? ᱚᱱᱟ ᱪᱮᱫ ᱤᱭᱟᱹ ᱠᱚ? ᱦᱳᱭ, ᱴᱷᱩᱥ ᱴᱷᱩᱥ ᱞᱮᱠᱟ᱾ ᱠᱷᱟᱹᱡᱟᱹᱲᱤ ᱚᱴᱮᱡ ᱮᱱ ᱞᱮᱠᱟ᱾ ᱴᱟᱥ ᱴᱩᱥ ᱴᱩᱥ ᱴᱟᱥ ᱴᱟᱥ᱾ ᱨᱚᱲ ᱜᱮ ᱠᱷᱟᱹᱡᱟᱹᱲᱤ ᱟᱛᱟᱜ ᱞᱮᱠᱟ᱾ ᱦᱳᱭ, ᱠᱷᱟᱹᱡᱟᱹᱲᱤ ᱟᱛᱟ ᱞᱮᱠᱟ, ᱢᱟᱫ ᱥᱟᱦᱟᱱ ᱠᱚ ᱚᱴᱮᱡᱚᱜ ᱞᱮᱠᱟ᱾ ᱰᱟᱥ ᱴᱩᱥ ᱴᱩᱥ ᱴᱟᱥ ᱴᱟᱥ᱾ ᱦᱮᱸ, ᱦᱮᱸ, ᱱᱟᱹᱠᱤᱱ ᱠᱤᱱ ᱦᱤᱡᱩᱜ ᱠᱟᱱᱟ᱾ ᱫᱮᱞᱟ, ᱫᱮᱞᱟ, ᱦᱤᱡᱩᱜ ᱵᱤᱱ᱾ ᱦᱮᱸ, ᱫᱮᱞᱟ ᱦᱤᱡᱩᱜ ᱵᱤᱱ᱾ ᱪᱮᱫ ᱪᱤᱠᱟᱹᱭᱮᱱᱟ ᱵᱟ? ᱪᱮᱫ ᱵᱤᱱ ᱦᱚᱦᱚᱣᱟᱫ ᱞᱤᱧ ᱛᱮ? ᱮᱭᱳ, ᱪᱮᱫ ᱠᱷᱟᱹᱛᱤᱨ ᱵᱤᱱ ᱦᱚᱦᱚᱣᱟᱫ ᱞᱤᱧ ᱛᱮ? ᱪᱮᱫ ᱞᱤᱧ ᱦᱚᱦᱚ ᱠᱮᱜᱼᱟ, ᱵᱟᱹᱠᱤᱱ ᱴᱷᱤᱠᱟᱹ ᱫᱟᱲᱮᱭᱟᱜ ᱠᱟᱱᱟ᱾ ᱪᱮᱫ ᱫᱟᱞ ᱩᱛᱟᱹᱨ ᱠᱤᱱᱟᱹᱧ ᱥᱮ ᱜᱚ ᱪᱮᱫ? ᱦᱮᱸ? ᱮᱭᱳ, ᱵᱟᱝᱟ, ᱩᱱᱠᱤᱱ ᱧᱮᱞᱚ ᱵᱤᱱ, ᱫᱟᱞ ᱩᱛᱟᱹᱨ ᱵᱤᱱᱟ᱾ ᱵᱟᱹᱵᱤᱱ ᱴᱷᱤᱠᱟᱹ ᱫᱟᱲᱮᱭᱟᱜ ᱠᱟᱱᱟ ᱛᱤᱱᱟᱹᱜ ᱚᱠᱛᱚ ᱦᱩᱭᱱᱟ? ᱤᱭᱟᱹ ᱥᱩᱨ ᱨᱮ ᱥᱠᱩᱞ ᱢᱮᱱᱟᱜᱼᱟ, ᱪᱟᱞᱟᱣ ᱠᱟᱛᱮ ᱜᱩᱰ ᱜᱩᱰ ᱚᱞᱚᱜ ᱵᱤᱱ ᱥᱮ᱾ ᱫᱩ ᱫᱩ ᱥᱮᱱᱚᱜ ᱵᱤᱱ, ᱚᱞᱚᱜ ᱵᱤᱱ ᱵᱷᱟᱹᱜᱤ ᱴᱷᱤᱠ᱾ ᱧᱩᱛᱩᱢ ᱵᱤᱱ ᱫᱚᱦᱚᱭᱟ᱾ ᱦᱳᱭ᱾ ᱚᱱᱠᱟ ᱚᱞᱚᱜ ᱵᱤᱱ᱾ ᱧᱩᱛᱩᱢ ᱵᱤᱱ ᱫᱚᱦᱚᱭᱟ, ᱦᱩᱭᱱᱟ? ᱱᱤᱦᱟᱹᱛᱤ ᱵᱟ, ᱱᱤᱦᱟᱹᱛᱤ ᱞᱤᱧ ᱫᱚᱦᱚᱭᱟ ᱧᱩᱛᱩᱢ᱾ ᱵᱤᱴᱤ ᱫᱚ ᱦᱟᱸᱜ ᱮ ᱫᱚᱦᱚ ᱫᱟᱲᱮᱭᱟᱜᱼᱟᱭ ᱥᱮ ᱵᱟᱝᱟ, ᱤᱧ ᱫᱚ ᱱᱚᱣᱟ ᱡᱷᱩᱞᱟᱹ ᱨᱮᱜᱤᱧ ᱫᱚᱦᱚᱭᱟ᱾ ᱱᱚᱣᱟ ᱡᱷᱩᱞᱟᱹ ᱨᱮ ᱫᱚᱦᱚ ᱠᱟᱛᱮ ᱱᱚᱝᱠᱟ ᱥᱟᱵ ᱠᱟᱛᱮ ᱤᱧ ᱫᱟᱬᱟ ᱵᱟᱲᱟᱭᱟ᱾ ᱟᱦᱟ, ᱤᱧ ᱫᱚ ᱠᱩᱰᱟᱹᱢ ᱥᱮᱫ ᱨᱮ ᱦᱟᱸᱜ ᱤᱧ ᱟᱠᱟ ᱠᱟᱜᱼᱟ᱾ ᱠᱩᱰᱟᱹᱢ ᱥᱮᱫ ᱨᱮ? ᱤᱭᱟᱹ, ᱵᱟᱱᱟ ᱦᱚᱲᱟᱜ ᱧᱩᱛᱩᱢ ᱥᱮ ᱠᱷᱟᱹᱞᱤ ᱵᱟᱵᱟ ᱥᱩᱢᱩᱝᱟᱜ ᱧᱩᱛᱩᱢ? ᱵᱟᱝᱟ, ᱟᱡᱟᱜ ᱫᱚ ᱥᱟᱢᱱᱟ ᱥᱮᱫ ᱨᱮ ᱟᱨ ᱵᱟᱵᱟᱜ ᱫᱚ ᱠᱩᱰᱟᱹᱢ ᱥᱮᱫ ᱨᱮ᱾ ᱵᱟᱵᱟᱜ ᱫᱚ ᱠᱩᱰᱟᱹᱢ ᱨᱮ, ᱟᱭᱳᱟᱜ ᱫᱚ ᱥᱟᱢᱟᱝ ᱨᱮᱢ ᱟᱠᱟᱭᱟ᱾ ᱤᱧ ᱫᱚ ᱵᱟᱱᱟ ᱦᱚᱲᱟᱜ ᱱᱚᱰᱮᱧ ᱫᱚᱦᱚ ᱠᱟᱜᱼᱟ᱾ ᱱᱚᱣᱟ ᱨᱮ ᱦᱟᱸᱜ ᱵᱟᱹᱧ ᱫᱚᱦᱚᱭᱟ ᱤᱧ ᱫᱚ ᱧᱩᱛᱩᱢ᱾ ᱭᱟ, ᱚᱱᱠᱟ ᱫᱚᱦᱚ ᱫᱚ ᱵᱟᱝᱟ, ᱤᱧᱟᱹᱜ ᱫᱟᱞ ᱩᱛᱟᱹᱨ ᱠᱟᱹᱱᱟᱹᱧ ᱦᱟᱸᱜ, ᱚᱱᱠᱟ ᱫᱚᱦᱚ ᱫᱚ ᱵᱟᱝᱟ᱾ ᱥᱮᱬᱟ ᱦᱚᱲ ᱚᱞ ᱯᱟᱲᱦᱟᱣ ᱠᱟᱛᱮ ᱧᱩᱛᱩᱢ ᱟᱨᱡᱟᱣ ᱵᱤᱱ, ᱢᱮᱱᱫᱚ ᱥᱮᱬᱟ ᱦᱚᱲ ᱵᱮᱱᱟᱜ ᱵᱤᱱ᱾ ᱦᱳᱭ᱾ ᱵᱩᱡᱷᱟᱹᱣ ᱠᱮᱜᱼᱟ ᱵᱤᱱ? ᱟᱫᱚ ᱵᱟ, ᱚᱠᱟ ᱞᱮᱠᱟᱞᱤᱧ ᱥᱮᱬᱟ ᱦᱚᱲᱚᱜᱼᱟ? ᱤᱭᱟᱹ, ᱚᱱᱮ ᱠᱷᱩᱵ ᱥᱮᱬᱟ ᱵᱟ, ᱤᱭᱟᱹ, ᱛᱟᱞᱮ ᱫᱟᱨᱮ ᱞᱮᱠᱟ᱾ ᱚᱱᱟ ᱱᱩᱰᱤᱭᱟᱹ ᱫᱟᱨᱮ ᱞᱮᱠᱟ ᱥᱮ? ᱱᱩᱰᱤᱭᱟᱹ ᱫᱟᱨᱮ᱾ ᱚᱱᱟᱜᱮ ᱤᱭᱟᱹᱛᱮ᱾ ᱵᱟᱝᱟ, ᱢᱟᱫ ᱫᱟᱨᱮ ᱞᱮᱠᱟ᱾ ᱢᱟᱫ ᱫᱟᱨᱮ ᱫᱚ ᱰᱟᱹᱨ ᱢᱮᱱᱟᱜ ᱫᱚ᱾ ᱛᱚᱵᱮ ᱫᱚ ᱛᱟᱞᱮ ᱫᱟᱨᱮ ᱜᱮ᱾ ᱮ, ᱵᱩᱡᱷᱟᱹᱣ ᱜᱮ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱧᱮᱞ, ᱫᱟᱞ ᱩᱛᱟᱹᱨ ᱠᱤᱱᱟᱹᱧ ᱦᱟᱸᱜ᱾ ᱵᱟᱹᱠᱤᱱ ᱵᱩᱡᱷᱟᱹᱣ᱾ ᱥᱮᱬᱟ ᱦᱚᱲ ᱢᱮᱱ ᱫᱟᱨᱮ, ᱛᱟᱞᱮ ᱫᱟᱨᱮ ᱠᱤᱱ ᱵᱩᱡᱷᱟᱹᱜ ᱠᱟᱱᱟ ᱱᱩᱠᱤᱱ ᱫᱚ᱾ ᱮ ᱵᱟᱹᱵᱩ, ᱛᱟᱞᱮ ᱫᱟᱨᱮ ᱫᱚ ᱵᱟᱝᱟ ᱵᱟᱹᱵᱩ᱾ ᱦᱮᱸ? ᱮ ᱵᱤᱴᱤ, ᱟᱢ ᱨᱮᱦᱚᱸ ᱵᱩᱡᱷᱟᱹᱣ ᱢᱮ᱾ ᱱᱤᱝᱠᱟᱹ ᱜᱮ ᱵᱩᱡᱷᱟᱹᱣ, ᱱᱤᱝᱠᱟᱹ ᱜᱮ ᱚᱞ ᱯᱟᱲᱦᱟᱣ ᱛᱮᱠᱚ ᱥᱮᱬᱟ ᱦᱚᱲ᱾ ᱪᱟᱞᱟᱜ ᱵᱤᱱ, ᱪᱟᱞᱟᱜ ᱵᱤᱱ ᱛᱚ᱾ ᱫᱩ, ᱪᱟᱞᱟᱜ ᱵᱤᱱ, ᱫᱩ᱾ ᱫᱷᱤᱱᱟᱹᱝ ᱞᱤᱧ ᱠᱩᱞᱤ ᱵᱤᱱᱟ, ᱪᱮᱫ ᱠᱚᱵᱤᱱ ᱪᱮᱫ ᱟᱹᱜᱩ ᱠᱮᱜᱼᱟ? ᱫᱷᱤᱱᱟᱹᱝ ᱦᱟᱸᱜ ᱞᱟᱝ ᱠᱩᱞᱤ ᱠᱤᱱᱟ ᱟᱨ᱾ ᱦᱳᱭ᱾ ᱦᱩᱭᱱᱟ? ᱫᱷᱤᱱᱟᱹᱝ ᱞᱤᱧ ᱠᱩᱞᱤ᱾ ᱱᱤᱛᱚᱜ ᱥᱠᱩᱞ ᱵᱤᱱ ᱪᱟᱞᱟᱜᱼᱟ, ᱦᱮᱡ ᱠᱟᱛᱮ ᱞᱤᱧ ᱠᱩᱞᱤ ᱵᱤᱱᱟ᱾ ᱦᱳᱭ᱾ ᱟᱢ ᱵᱤᱴᱤ, ᱟᱢ ᱵᱟᱵᱟᱭ ᱠᱩᱞᱤ ᱢᱮᱭᱟ, ᱟᱨ ᱟᱢ ᱵᱟᱹᱵᱩ, ᱤᱧᱤᱧ ᱠᱩᱞᱤ ᱢᱮᱭᱟ᱾ ᱦᱳᱭ᱾ ᱫᱩ, ᱫᱩ ᱥᱮᱱᱚᱜ ᱵᱤᱱ ᱫᱩ, ᱫᱩ᱾ ᱴᱷᱤᱠ ᱜᱮᱭᱟ ᱵᱟ, ᱴᱷᱤᱠ ᱜᱮᱭᱟ, ᱛᱚᱵᱮ ᱞᱤᱧ ᱥᱮᱱᱚᱜ ᱠᱟᱱᱟ ᱥᱠᱩᱞ᱾ ᱦᱳᱭ ᱵᱟ, ᱪᱟᱞᱟᱜ ᱠᱟᱱᱟᱞᱤᱧ ᱚᱞᱚᱜ, ᱦᱳᱭ᱾ ᱦᱤᱡᱩᱜ ᱢᱮ ᱫᱟᱫᱟ᱾ ᱪᱟᱞᱟ᱾ ᱧᱮᱞᱮᱫ ᱠᱤᱱᱟᱢ, ᱧᱮᱞᱮᱫ ᱠᱤᱱᱟᱢ, ᱧᱮᱞᱮᱫ ᱠᱤᱱᱟᱢ? ᱦᱳᱭ, ᱦᱮᱸ? ᱧᱮᱞ ᱠᱮᱫ ᱠᱤᱱ ᱜᱮᱭᱟ ᱟᱫᱚ᱾ ᱚᱠᱟ ᱞᱮᱠᱟ ᱠᱤᱱ ᱤᱭᱟᱹ ᱠᱤᱱ ᱮᱢᱮᱜᱼᱟ, ᱛᱮᱞᱟ? ᱦᱮᱸ? ᱱᱩᱠᱤᱱ ᱚᱱᱠᱟ ᱫᱚ ᱜᱮ ᱦᱟᱸᱜ ᱤᱝᱞᱤᱥ ᱠᱚᱠᱤᱱ ᱨᱚᱲᱟ ᱦᱟᱸᱜ᱾ ᱟᱫᱚ ᱢᱟᱱᱮ ᱚᱱᱠᱟ ᱜᱮ ᱦᱟᱸᱜ ᱱᱩᱠᱤᱱ ᱦᱟᱯᱮ ᱫᱷᱤᱱᱟᱹᱝ ᱞᱟᱝ ᱠᱩᱞᱤ ᱴᱮᱥᱴ ᱧᱚᱜ ᱠᱤᱱᱟ ᱞᱟᱝ, ᱦᱳᱭ, ᱚᱠᱟ ᱞᱮᱠᱟ ᱠᱤᱱ ᱯᱟᱲᱦᱟᱜ ᱠᱟᱱᱟ, ᱛᱤᱱᱟᱹᱜ ᱵᱩᱫᱷᱤ ᱰᱷᱮᱨ ᱟᱠᱟᱱ ᱛᱟᱹᱠᱤᱱᱟ, ᱥᱮ ᱵᱟᱝ? ᱦᱳᱭ, ᱦᱳᱭ, ᱢᱟ ᱛᱚᱵᱮ, ᱵᱟᱰᱟᱭᱚᱜᱼᱟ ᱦᱟᱸᱜ᱾ ᱢᱟ ᱛᱚᱵᱮ ᱟᱢ ᱠᱟᱹᱢᱤ ᱵᱟᱲᱟᱭ ᱢᱮ, ᱤᱧ ᱦᱚᱸᱧ ᱰᱟᱝᱨᱤᱧ ᱧᱮᱞ ᱟᱠᱚ᱾ ᱫᱩ ᱧᱮᱞ ᱟᱠᱚ ᱢᱮ ᱫᱩ᱾ ᱦᱳᱭ, ᱦᱳᱭ᱾ ᱛᱤᱸᱜᱩᱱ, ᱛᱤᱸᱜᱩᱱ ᱢᱮ᱾ ᱦᱟᱯᱮ, ᱛᱤᱸᱜᱩᱱ ᱢᱮ᱾ ᱛᱤᱸᱜᱩᱱ ᱢᱮ ᱞᱚᱜᱚᱱ᱾ ᱧᱮᱞᱟᱢ, ᱧᱮᱞᱟᱢ᱾ ᱯᱟᱦᱟᱱ ᱢᱮ, ᱯᱟᱦᱟᱱ ᱢᱮ ᱤᱧ ᱦᱟᱸᱜ᱾ ᱚᱠᱟ ᱞᱮᱠᱟᱢ ᱢᱚᱱᱮ ᱠᱟᱹᱫᱤᱧ? ᱪᱮᱫᱟᱜ ᱮᱢ ᱫᱟᱞᱤᱧ ᱠᱟᱱᱟ? ᱵᱟᱵᱟ ᱟᱨ ᱟᱭᱳ ᱴᱷᱮᱱᱤᱧ ᱞᱟᱹᱭ ᱢᱮᱭᱟ᱾ ᱵᱟᱵᱟ ᱟᱨ ᱟᱭᱳ ᱴᱷᱮᱱᱮ ᱞᱟᱹᱭᱟᱹᱧᱟ᱾ ᱟᱸᱡᱚᱢ, ᱛᱷᱤᱨ ᱞᱮᱱ ᱢᱮ, ᱛᱷᱤᱨ ᱞᱮᱱ ᱢᱮ᱾ ᱟᱵᱚ ᱢᱟ ᱥᱠᱩᱞ ᱵᱚᱱ ᱪᱷᱩᱴᱤᱭᱮᱱᱟ, ᱦᱮᱸ? ᱥᱠᱩᱞ ᱵᱚᱱ ᱪᱷᱩᱴᱤᱭᱮᱱᱟ᱾ ᱟᱫᱚ ᱚᱱᱟ ᱫᱚ ᱥᱚᱲᱚᱠ ᱥᱚᱲᱚᱠ ᱛᱮ ᱵᱟᱝ ᱪᱟᱞᱟᱣ ᱠᱟᱛᱮ ᱚᱱᱟ ᱵᱟᱹᱫᱽ ᱵᱟᱹᱫᱽ ᱛᱮ ᱚᱠᱟᱛᱮᱢ ᱫᱟᱹᱲ ᱠᱟᱜᱼᱟ, ᱢᱟᱥᱮ ᱞᱟᱹᱭ ᱢᱮ? ᱟᱭᱳ ᱛᱤᱠᱤᱱ ᱦᱟᱸᱜ ᱠᱤᱱ ᱢᱤᱛᱟᱹᱧᱟ, "ᱚᱠᱟᱭᱮᱱᱟᱭ ᱵᱤᱴᱤ ᱫᱚ?" ᱦᱮᱸ? ᱵᱟᱝ ᱵᱟᱰᱟᱭ ᱪᱚᱝ᱾ ᱚᱠᱟᱛᱮᱢ ᱫᱟᱹᱲ ᱠᱟᱜ ᱛᱮ ᱟᱢ ᱫᱚ? ᱤᱧ ᱫᱚ ᱠᱷᱮᱞᱳᱜ ᱤᱧ ᱪᱟᱞᱟᱜ ᱠᱟᱱᱟ, ᱪᱤᱢᱱᱤ ᱛᱟᱠᱚ ᱚᱲᱟᱜ᱾ ᱚ, ᱪᱤᱢᱱᱤ ᱛᱟᱠᱚ ᱚᱲᱟᱜ ᱠᱷᱮᱞᱳ ᱵᱟ? ᱦᱳᱭ, ᱮᱱᱟᱝ ᱨᱮ ᱤᱥᱠᱩᱞ ᱨᱮ ᱨᱚᱯᱚᱲ ᱞᱮᱱᱟᱞᱮ, ᱠᱷᱮᱞᱳ ᱵᱚᱭ, ᱠᱷᱮᱞᱳ᱾ ᱟᱨᱦᱚᱸ ᱚᱠᱚᱭ ᱠᱚᱠᱚ ᱦᱤᱡᱩᱜ ᱛᱮ? ᱪᱤᱢᱱᱤ ᱠᱚ, ᱨᱮᱴᱠᱮ ᱠᱚ, ᱟᱨᱦᱚᱸ ᱨᱮᱴᱚ ᱠᱚ, ᱟᱭᱳ ᱠᱚ ᱠᱩᱲᱤ, ᱡᱷᱚᱛᱚ ᱠᱚ ᱦᱤᱡᱩᱜᱼᱟ᱾ ᱟᱹᱭᱩᱵ ᱠᱟᱛᱮ ᱮᱢ ᱦᱤᱡᱩᱜᱼᱟ ᱵᱟᱝ? ᱵᱟᱝᱟ᱾ ᱵᱟᱝ ᱠᱷᱮᱲᱚ ᱦᱩᱭᱩᱜᱼᱟ, ᱪᱚᱞᱚ ᱚᱲᱟᱜ ᱛᱮ᱾ ᱵᱟᱝᱟ, ᱤᱧ ᱫᱚ ᱵᱟᱵᱟ ᱛᱟᱹᱠᱤᱱ ᱠᱤᱱ ᱞᱟᱹᱭ ᱠᱟᱜᱼᱟ ᱥᱮ ᱦᱮᱡ ᱞᱮᱠᱷᱟᱱ ᱠᱩᱞᱤ ᱞᱟᱝᱟ ᱠᱤᱱ ᱤᱝᱞᱤᱥ ᱛᱮ᱾ ᱚᱱᱟ ᱠᱚᱧ ᱞᱟᱹᱭᱟ, ᱪᱤᱠᱟᱹ ᱪᱟᱵᱟ ᱠᱟᱜ ᱤᱧ ᱠᱚᱫᱚ᱾ ᱛᱤ ᱡᱚᱛᱚᱢ ᱪᱤᱠᱟᱹ ᱪᱟᱵᱟ? ᱛᱤᱨᱮᱢ ᱞᱟᱹᱭᱟ ᱟᱫᱚ? ᱤᱧ ᱫᱚ ᱪᱟᱞᱟᱣ ᱞᱮᱱ ᱜᱮ, ᱟᱫᱚ ᱵᱟᱵᱟᱧ ᱞᱟᱹᱭᱟᱭᱟ, ᱮᱠᱞᱟ ᱨᱮ ᱟᱢ ᱪᱟᱞᱟᱜ ᱤᱧ ᱞᱟᱹᱭᱟᱭ ᱛᱮ, ᱤᱧ ᱫᱚ ᱚᱸᱰᱮ, ᱟᱢ ᱠᱷᱚᱱ ᱦᱚᱸ ᱰᱷᱮᱨ ᱜᱤᱧ ᱵᱟᱲᱟᱭ ᱫᱚ᱾ ᱤᱧ ᱥᱟᱞᱟᱜ ᱫᱚ ᱵᱟᱢ ᱞᱟᱹᱭᱟᱭᱟ? ᱵᱟᱢ ᱥᱮᱱᱚᱜ ᱜᱮᱭᱟ ᱤᱧ ᱥᱟᱞᱟᱜ? ᱵᱟᱝᱟ, ᱤᱧ ᱫᱚᱧ ᱪᱟᱞᱟᱣ ᱞᱮᱱ ᱜᱮ᱾ ᱦᱳᱭᱛᱚ᱾ ᱴᱷᱤᱠ ᱜᱮᱭᱟ, ᱴᱷᱤᱠ ᱜᱮᱭᱟ, ᱨᱟᱹᱥᱠᱟᱹᱜ ᱢᱮ, ᱦᱟᱯᱮ ᱦᱟᱸᱜ ᱟᱭᱳ ᱵᱟᱵᱟ ᱴᱷᱮᱱ ᱞᱟᱹᱭ ᱠᱟᱛᱮ ᱦᱟᱸᱜ ᱫᱟᱞᱤᱧ ᱡᱚᱢ ᱦᱚᱪᱚ ᱢᱮᱭᱟ᱾ ᱞᱟᱹᱭ ᱛᱟᱢ ᱯᱟᱹᱭ ᱛᱟᱢ ᱯᱟᱹᱭᱠᱷᱟᱱᱟ ᱨᱮ ᱵᱤᱞᱤ ᱛᱟᱢ, ᱜᱟᱯᱟ ᱥᱮᱛᱟᱜ ᱧᱮᱞ ᱠᱚᱛᱟᱢ ᱮᱠᱷᱮᱱ ᱵᱟᱹᱨᱩ ᱰᱟᱝ᱾ ᱮ ᱵᱟᱹᱵᱩ᱾ ᱦᱮᱸ? ᱮ ᱵᱟᱹᱵᱩ, ᱫᱮᱞᱟ ᱥᱮ, ᱫᱮᱞᱟ ᱥᱮ, ᱱᱚᱛᱮ ᱦᱮᱡ ᱞᱮᱱ ᱢᱮ᱾ ᱪᱮᱫ ᱭᱟ? ᱤᱥᱠᱩᱞ ᱠᱷᱚᱱᱮᱢ ᱦᱮᱡ ᱮᱱᱟ ᱵᱟᱵᱟ? ᱦᱳᱭ, ᱨᱩᱣᱟᱹᱲ ᱮᱱᱟᱹᱧ᱾ ᱨᱩᱣᱟᱹᱲ ᱮᱱᱟᱢ? ᱦᱳᱭ᱾ ᱵᱤᱴᱤ ᱫᱚ? ᱵᱤᱴᱤ? ᱦᱮᱸ? ᱵᱤᱴᱤ ᱫᱚᱭ ᱠᱷᱮᱲᱚ ᱛᱚᱨᱟᱭᱮᱜᱼᱟᱭ᱾ ᱚ, ᱠᱷᱮᱲᱚ ᱛᱚᱨᱟᱭ, ᱟᱢ ᱫᱚ ᱦᱳᱭ᱾ ᱵᱮᱥ ᱜᱤᱫᱽᱨᱟᱹ ᱫᱚᱧ ᱦᱮᱡ ᱮᱱᱟ ᱵᱟ? ᱦᱳᱭ, ᱤᱧ ᱫᱚᱧ ᱦᱮᱡ ᱮᱱᱟ᱾ ᱚ ᱦᱚᱸ᱾ ᱟᱫᱚ ᱵᱟ, ᱪᱮᱫ ᱠᱚᱯᱮ ᱚᱞ ᱮᱱᱟ? ᱚᱞ ᱮᱱᱟᱞᱮ ᱟᱹᱰᱤ ᱜᱟᱱ᱾ ᱦᱮᱸ᱾ ᱪᱮᱫ ᱠᱚᱛᱮᱢ ᱚᱞ ᱠᱮᱜᱼᱟ? ᱤᱝᱞᱤᱥ ᱠᱚᱛᱮ᱾ ᱦᱮᱸ᱾ ᱤ ᱱᱟ, ᱟᱹᱰᱤ ᱱᱟᱯᱟᱭ ᱠᱚᱲᱟ ᱜᱤᱫᱽᱨᱟᱹ ᱛᱤᱧ ᱫᱚ ᱤᱝᱞᱤᱥ ᱠᱚᱛᱮ ᱚᱞᱚᱜ ᱠᱟᱱ ᱛᱤᱧᱟ ᱵᱟ᱾ ᱦᱳᱭ, ᱦᱳᱭ, ᱤᱧ ᱪᱟᱞᱟᱜ ᱠᱟᱱᱟ, ᱦᱳᱭ᱾ ᱵᱟᱝᱟ ᱵᱟᱹᱵᱩ᱾ ᱦᱮᱸ, ᱪᱮᱫ? ᱢᱟᱥᱮ, ᱢᱟᱥᱮ ᱞᱟᱹᱭ ᱢᱮ, ᱪᱮᱫ ᱠᱚᱢ ᱚᱞ ᱠᱟᱜᱼᱟ? ᱪᱮᱫ ᱠᱚᱧ ᱚᱞ ᱠᱟᱜᱼᱟ, ᱩᱱᱟᱹᱜ ᱫᱚ ᱵᱟᱹᱧ ᱞᱟᱹᱭ ᱫᱟ᱾ ᱱᱚᱜᱼᱚ ᱱᱚᱣᱟ ᱠᱷᱟᱛᱟ ᱨᱮ ᱢᱮᱱᱟᱜᱼᱟ, ᱧᱮᱞ ᱢᱮ ᱪᱮᱫ ᱠᱚ ᱚᱞ ᱠᱟᱜᱼᱟ᱾ ᱟᱢᱮᱢ ᱴᱷᱤᱠᱟᱹ ᱫᱟᱲᱮᱭᱟᱜᱼᱟ ᱥᱮ ᱟᱨᱦᱚᱸ ᱵᱟᱝᱟ? ᱤᱧ ᱢᱟ ᱵᱟᱹᱧ ᱴᱷᱤᱠᱟᱹ ᱫᱟᱲᱮᱭᱟᱜ ᱜᱮᱭᱟ᱾ ᱱᱚᱰᱮ ᱚᱴᱟᱜᱽ ᱢᱮ᱾ ᱦᱮᱸ, ᱚᱴᱟᱜᱟᱹᱧ ᱢᱟ᱾ ᱦᱟᱱᱛᱮ, ᱦᱟᱱᱛᱮ ᱨᱮ᱾ ᱱᱚᱣᱟ ᱠᱚᱫᱚ ᱪᱮᱫ ᱵᱟᱹᱵᱩ? ᱱᱚᱣᱟ ᱠᱚ ᱡᱚᱛᱚᱧ ᱚᱞ ᱠᱟᱜᱼᱟ᱾ ᱱᱚᱜᱼᱚᱭ ᱱᱚᱣᱟ ᱠᱚ ᱡᱚᱛᱚᱧ ᱚᱞ ᱠᱟᱜᱼᱟ᱾ ᱠᱷᱩᱵ ᱰᱷᱮᱨᱤᱧ ᱚᱞ ᱠᱟᱜᱼᱟ ᱛᱮᱦᱮᱧ ᱫᱚ᱾ ᱮ ᱵᱟᱹᱵᱩ, 1, 2 ᱠᱚᱢ ᱚᱞ ᱠᱟᱜᱼᱟ ᱥᱮ ᱵᱟᱝ? ᱡᱚᱛᱚᱧ ᱚᱞ ᱠᱟᱜᱼᱟ᱾ ᱱᱚᱜᱼᱚᱭ ᱱᱚᱣᱟ ᱫᱚ ᱱᱚᱣᱟ ᱱᱤᱛ ᱦᱤᱡᱩᱜ ᱡᱚᱠᱷᱟᱡ ᱱᱚᱣᱟ A B C D E F G H I J K L M N O P Q R S T U V W X Y Z᱾ ᱫᱮ, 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 ᱪᱮᱫ ᱠᱚ ᱵᱟᱹᱵᱩ ᱱᱚᱣᱟ ᱫᱚᱢ ᱞᱟᱹᱭᱮᱜᱼᱟ ᱢᱟᱥᱮ? ᱦᱮᱸ? ᱪᱮᱫ ᱠᱚᱢ ᱞᱟᱹᱭᱮᱜᱼᱟ ᱵᱟ ᱱᱚᱣᱟ ᱫᱚ? ᱪᱮᱫ ᱠᱚ? ᱦᱮᱸ? ᱵᱟᱢ ᱵᱩᱡᱷᱟᱹᱣ ᱫᱟᱲᱮᱭᱟᱜ ᱠᱟᱱᱟ? ᱦᱮᱸ? ᱮ ᱨᱮᱫᱚ ᱪᱮᱫ? ᱦᱟᱯᱮᱧ ᱵᱩᱡᱷᱟᱹᱣ ᱟᱢ ᱠᱟᱱᱟ ᱦᱟᱸᱜ, ᱤᱧ ᱦᱟᱸᱜ᱾ ᱮ ᱨᱮᱫᱚ, ᱦᱮᱸ? ᱦᱮᱸ᱾ ᱮ ᱨᱮᱫᱚ ᱦᱩᱭᱩᱜ ᱠᱟᱱᱟ, ᱦᱟᱯᱮ, ᱮ ᱨᱮᱫᱚ ᱪᱮᱫ ᱞᱮᱠᱟᱛᱮᱢ ᱵᱩᱡᱷᱟᱹᱣᱟ? ᱮ ᱨᱮ᱾ ᱵᱟᱢ ᱵᱩᱡᱷᱟᱹᱣ ᱫᱟᱲᱮᱭᱟᱜ ᱠᱟᱱᱟ ᱥᱮ? ᱮ ᱨᱮ ᱪᱮᱫ ᱞᱮᱠᱟ? ᱮ ᱫᱚ, ᱚᱱᱟ ᱪᱮᱫ ᱜᱷᱟᱲᱪᱟ ᱯᱟᱴᱟ ᱮ ᱫᱚ, ᱦᱟᱯᱮ, ᱦᱟᱯᱮ, ᱵᱟᱝᱟ, ᱵᱟᱝᱟ᱾ ᱮ ᱨᱮᱫᱚ, ᱦᱮᱸ᱾ ᱮᱛᱟᱝ ᱞᱩᱴᱤ ᱪᱟᱨᱮᱡ ᱢᱩ᱾ ᱮᱛᱟᱝ ᱞᱩᱴᱤ ᱪᱟᱨᱮᱡ ᱢᱩ᱾ ᱟᱨ ᱰᱟᱸᱰᱟ, ᱮ ᱨᱮᱫᱚ ᱚᱱᱟ᱾ ᱮ ᱨᱮ, ᱟᱪᱪᱷᱟ, ᱮ ᱨᱮᱫᱚ ᱚᱱᱟ ᱫᱚ᱾ ᱛᱟᱯᱚᱨᱮ ᱵᱤ, ᱦᱮᱸ᱾ ᱵᱤ᱾ ᱵᱤ ᱨᱮᱫᱚ ᱚᱱᱟ ᱤᱭᱟᱹ᱾ ᱚᱠᱟ ᱞᱮᱠᱟ ᱠᱚ ᱚᱞ ᱟᱠᱟᱫᱟ? ᱦᱟᱯᱮ, ᱵᱟᱢ ᱵᱩᱡᱷᱟᱹᱣ ᱫᱟᱲᱮᱭᱟᱜᱼᱟ᱾ ᱵᱤ ᱫᱚ ᱱᱚᱝᱠᱟ᱾ ᱦᱮᱸ᱾ ᱵᱤ ᱫᱚ ᱦᱟᱸᱜ ᱤᱭᱟᱹ, ᱵᱚᱫᱟ᱾ ᱵᱤ ᱨᱮᱫᱚ ᱵᱚᱫᱟ᱾ ᱵᱚᱫᱟ? ᱦᱳᱭ, ᱵᱚᱫᱟ, ᱚᱱᱟ ᱠᱚᱫᱚ ᱵᱤ᱾ ᱚᱞᱚᱜ ᱠᱟᱱᱟ, ᱦᱮᱸ, ᱵᱚᱫᱟ᱾ ᱵᱤ ᱨᱮᱫᱚ ᱵᱚᱫᱟ᱾ ᱥᱤ ᱨᱮᱫᱚ, ᱯᱟᱲᱦᱟᱣᱮᱫ ᱯᱮᱭᱟ ᱵᱟᱹᱵᱩ? ᱥᱤ ᱨᱮᱫᱚ ᱤᱭᱟᱹ, ᱠᱟᱞᱚᱴ᱾ ᱥᱤ ᱨᱮᱫᱚ ᱠᱟᱞᱚᱴ᱾ ᱠᱟᱞᱚᱴ ᱵᱟ᱾ ᱦᱮᱸ, ᱰᱤ, ᱦᱮᱸ᱾ ᱰᱤ ᱨᱮᱫᱚ ᱤᱭᱟᱹ, ᱰᱟᱝᱨᱤ᱾ ᱰᱤ ᱨᱮᱫᱚ ᱰᱟᱝᱨᱤ᱾ ᱰᱟᱝᱨᱤ ᱦᱚᱸ᱾ ᱦᱳᱭ, ᱦᱳᱭ, ᱦᱳᱭ᱾ ᱛᱟᱯᱚᱨᱮ ᱤ, ᱦᱮᱸ? ᱦᱮᱸ᱾ ᱤ ᱨᱮᱫᱚ ᱤᱞ᱾ ᱤᱞ? ᱦᱳᱭ᱾ ᱮ ᱵᱟᱹᱵᱩ, ᱪᱮᱫ ᱤᱞ? ᱜᱩᱱᱛᱩ ᱤᱞ᱾ ᱞᱩᱛᱩᱨ ᱠᱚ ᱜᱩᱱᱛᱩ ᱤᱞ᱾ ᱦᱮᱸ᱾ ᱟᱫᱚ ᱥᱤᱢ ᱤᱞ ᱥᱮ ᱪᱮᱬᱮ ᱤᱞ ᱠᱚ? ᱥᱤᱢ ᱤᱞ᱾ ᱚᱦᱚ᱾ ᱛᱟᱯᱚᱨᱮ ᱮᱯᱷ, ᱦᱮᱸ? ᱮᱯᱷ ᱨᱮᱫᱚ ᱤᱭᱟᱹ, ᱯᱷᱟᱹᱠᱲᱟᱹᱜ᱾ ᱯᱷᱟᱹᱠᱲᱟᱹᱜ᱾ ᱯᱷᱟᱹᱠᱲᱟᱹᱜ ᱵᱟ᱾ ᱪᱮᱬᱮ ᱯᱷᱟᱹᱠᱲᱟᱹᱜ, ᱦᱳᱭ᱾ ᱟᱪᱪᱷᱟ, ᱦᱮᱸ᱾ ᱡᱤ ᱨᱮᱫᱚ ᱤᱭᱟᱹ, ᱡᱤᱞ᱾ ᱡᱤᱞ᱾ ᱡᱤᱞ ᱩᱛᱩ? ᱦᱳᱭ᱾ ᱩᱛᱩ ᱫᱚ ᱵᱟᱝ, ᱠᱷᱟᱹᱞᱤ ᱡᱤᱞ᱾ ᱚ, ᱠᱷᱟᱹᱞᱤ ᱡᱤᱞ᱾ ᱦᱳᱭ, ᱟᱪᱪᱷᱟ, ᱥᱤᱢ ᱡᱤᱞ᱾ ᱱᱟᱯᱟᱭ ᱪᱚᱨᱚᱠ ᱠᱚᱲᱟ ᱜᱤᱫᱽᱨᱟᱹ ᱛᱮ ᱟᱹᱰᱤ ᱪᱚᱨᱚᱠ ᱠᱷᱟᱹᱞᱤ᱾ ᱢᱟᱥᱮ ᱮᱭᱤᱪ, ᱛᱟᱯᱚᱨᱮ ᱮᱭᱤᱪ᱾ ᱮᱭᱤᱪ᱾ ᱮᱭᱤᱪ ᱨᱮᱫᱚ ᱤᱭᱟᱹ, ᱦᱟᱹᱛᱤ᱾ ᱦᱟᱹᱛᱤ, ᱵᱤᱨ ᱦᱟᱹᱛᱤ᱾ ᱮ ᱱᱚᱣᱟ ᱦᱟᱹᱛᱤ ᱠᱚᱠᱚ ᱯᱟᱲᱦᱟᱣᱮᱫ ᱯᱮᱭᱟ? ᱦᱟᱹᱛᱤ᱾ ᱛᱟᱯᱚᱨᱮ ᱟᱭ, ᱟᱭ ᱨᱮᱫᱚ ᱤᱭᱟᱹ, ᱚᱱᱟ ᱠᱚ ᱞᱟᱜᱟᱣ ᱫᱟ, ᱟᱭᱱᱚᱢ ᱠᱟᱡᱚᱞ᱾ ᱚᱱᱟ ᱫᱚ ᱟᱭ ᱨᱮ, ᱦᱮᱸ᱾ ᱟᱭ ᱨᱮ ᱟᱭᱱᱚᱢ ᱠᱟᱡᱚᱞ, ᱦᱳᱭ᱾ ᱟᱢ ᱵᱟᱵᱟ ᱢᱟ ᱵᱟᱭ ᱠᱤᱨᱤᱧ ᱟᱠᱟᱫ ᱛᱟᱯᱚᱨᱮ ᱡᱮ, ᱦᱮᱸ᱾ ᱡᱮ ᱨᱮᱫᱚ ᱤᱭᱟᱹ, ᱡᱟᱞ ᱪᱟᱴᱟᱜ ᱨᱟᱯᱟᱜ ᱡᱚᱢ᱾ ᱵᱟᱝ, ᱱᱚᱰᱮ, ᱱᱚᱰᱮ, ᱱᱚᱰᱮ᱾ ᱡᱮ ᱨᱮᱫᱚ ᱡᱟᱞ ᱪᱟᱴᱟᱜ ᱨᱟᱯᱟᱜ᱾ ᱠᱮ ᱨᱮᱫᱚ ᱤᱭᱟᱹ, ᱠᱟᱴᱠᱚᱢ᱾ ᱫᱷᱤᱨᱤ ᱠᱟᱴᱠᱚᱢ᱾ ᱫᱷᱤᱨᱤ ᱠᱟᱴᱠᱚᱢ ᱵᱟ? ᱟᱵᱚ ᱜᱟᱰᱟ ᱨᱮᱦᱚᱸ ᱢᱮᱱᱟᱜ ᱛᱟᱯᱚᱨᱮ ᱮᱞ᱾ ᱮᱞ ᱨᱮᱫᱚ ᱤᱭᱟᱹ᱾ ᱮᱞ ᱨᱮᱫᱚ ᱤᱭᱟᱹ, ᱞᱟᱢᱴᱟ ᱴᱷᱚᱸᱜᱟ᱾ ᱮᱞ ᱨᱮ᱾ ᱯᱮᱴ ᱠᱚᱢ ᱦᱚᱨᱚᱜ ᱟᱠᱟᱫ ᱫᱚ᱾ ᱵᱟᱝᱟ, ᱚᱱᱟ ᱮᱞ ᱨᱮᱫᱚ ᱞᱟᱢᱴᱟ ᱴᱷᱚᱸᱜᱟ᱾ ᱚᱦᱚ᱾ ᱛᱟᱯᱚᱨᱮ ᱮᱞ ᱯᱚᱨᱮ ᱮᱢ, ᱦᱮᱸ? ᱮᱢ ᱨᱮᱫᱚ ᱤᱭᱟᱹ, ᱢᱩᱱᱜᱟᱹ ᱟᱲᱟᱜ᱾ ᱢᱩᱱᱜᱟᱹ ᱟᱲᱟᱜ ᱮᱢ ᱨᱮᱫᱚ᱾ ᱢᱩᱱᱜᱟᱹ ᱟᱲᱟᱜ, ᱦᱳᱭ᱾ ᱟᱪᱪᱷᱟ, ᱟᱪᱪᱷᱟ᱾ ᱮᱱ, ᱦᱮᱸ? ᱚᱱᱟ ᱠᱚ ᱵᱟ? ᱮᱱ ᱨᱮᱫᱚ ᱤᱭᱟᱹ, ᱱᱟᱹᱭᱦᱟᱹᱨ᱾ ᱱᱟᱹᱭᱦᱟᱹᱨ? ᱦᱮᱸ᱾ ᱮ ᱵᱟᱹᱵᱩ, ᱟᱢ ᱫᱚ ᱟᱹᱣᱨᱤᱢ ᱱᱟᱹᱭᱦᱟᱹᱨ ᱫᱚ᱾ ᱵᱟᱵᱟᱣᱟᱜ ᱱᱟᱹᱭᱦᱟᱹᱨ᱾ ᱟᱢ ᱵᱟᱵᱟᱣᱟᱜ ᱱᱟᱹᱭᱦᱟᱹᱨ, ᱟᱪᱪᱷᱟ, ᱟᱪᱪᱷᱟ᱾ ᱚ᱾ ᱟᱪᱪᱷᱟ, ᱟᱞᱮ ᱚᱲᱟᱜ ᱵᱟ? ᱦᱳᱭ, ᱦᱳᱭ᱾ ᱢᱟᱢᱚ ᱚ ᱨᱮᱫᱚ ᱤᱭᱟᱹ, ᱚᱵᱽᱨᱟ ᱞᱟᱡ᱾ ᱚᱵᱽᱨᱟ ᱞᱟᱡ ᱚ ᱨᱮᱫᱚ᱾ ᱪᱮᱫ ᱠᱚᱢ ᱡᱚᱢ ᱠᱟᱜᱼᱟ? ᱵᱟᱝᱟ, ᱚᱱᱟ ᱚ ᱨᱮᱫᱚ ᱚᱵᱽᱨᱟ ᱞᱟᱡ᱾ ᱛᱟᱯᱚᱨᱮ ᱯᱤ, ᱯᱤ ᱨᱮᱫᱚ ᱤᱭᱟᱹ, ᱯᱤᱴᱩᱠ ᱢᱚᱱᱮ᱾ ᱯᱤ ᱨᱮᱫᱚ ᱯᱤᱴᱩᱠ ᱢᱚᱱᱮ᱾ ᱟᱢ ᱵᱟᱵᱟ ᱟᱹᱰᱤ ᱰᱟᱹᱝᱜᱩᱣᱟᱹ ᱨᱮ᱾ ᱠᱤᱭᱩ ᱨᱮᱫᱚ ᱠᱩᱢᱵᱽᱲᱩ᱾ ᱠᱩᱢᱵᱽᱲᱩ᱾ ᱟᱨ, ᱟᱨ ᱨᱮᱫᱚ ᱨᱟᱨᱟᱜ ᱠᱟᱱᱟᱭ ᱠᱩᱰᱟᱹᱢ ᱫᱟᱱᱟᱝ ᱨᱮ᱾ ᱤᱭᱟᱹ, ᱯᱩᱥᱤ᱾ ᱚᱦᱚ, ᱟᱨ, ᱯᱩᱥᱤ ᱵᱟ? ᱟᱨ ᱯᱚᱨᱮ ᱮᱥ ᱨᱮᱫᱚ ᱥᱟᱫᱚᱢ᱾ ᱮᱥ ᱯᱚᱨᱮ ᱴᱤ᱾ ᱴᱤ ᱨᱮᱫᱚ ᱦᱩᱭᱩᱜ ᱠᱟᱱᱟ ᱴᱤᱜ ᱴᱚᱬᱚᱜ ᱪᱮᱬᱮ᱾ ᱴᱤᱜ ᱴᱚᱬᱚᱜ ᱪᱮᱬᱮ᱾ ᱦᱩᱭᱱᱟ? ᱤᱭᱩ, ᱤᱭᱩ ᱨᱮᱫᱚ ᱦᱩᱭᱩᱜ ᱠᱟᱱᱟ ᱩᱴᱩᱵ ᱩᱴᱩᱵ, ᱩᱴᱩᱵ ᱩᱴᱩᱵ᱾ ᱤᱭᱩ ᱨᱮᱫᱚ᱾ ᱟᱹᱰᱤ ᱱᱟᱯᱟᱭ ᱠᱚᱲᱟ ᱜᱤᱫᱽᱨᱟᱹ ᱤᱧ ᱫᱚ᱾ ᱵᱷᱮᱴᱨᱚ ᱜᱮᱭᱟᱢ᱾ ᱤᱧ ᱫᱚ ᱵᱟᱝᱟ᱾ ᱵᱷᱤ ᱨᱮᱫᱚ ᱵᱷᱮᱴᱨᱚ ᱜᱮᱭᱟᱢ᱾ ᱵᱷᱮᱴᱨᱚ ᱜᱤᱭᱟᱹᱧ᱾ ᱦᱳᱭ᱾ ᱟᱢ ᱫᱚ ᱵᱟᱢ ᱵᱷᱮᱴᱨᱚᱜᱼᱟ᱾ ᱵᱷᱤ ᱨᱮᱫᱚ ᱵᱷᱮᱴᱨᱚ ᱜᱮᱭᱟᱢ᱾ ᱤᱝᱞᱤᱥ ᱛᱮ? ᱦᱳᱭ, ᱚᱱᱟ ᱫᱚ ᱵᱷᱮᱴᱨᱚ ᱜᱮᱭᱟᱢ᱾ ᱰᱩᱵᱽᱞᱩ, ᱰᱩᱵᱽᱞᱩ ᱫᱚ ᱦᱩᱭᱩᱜ ᱠᱟᱱᱟ ᱩᱞᱟᱞᱟ, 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 ᱟᱢ ᱛᱟᱺᱜᱤ ᱨᱮ ᱤᱧ ᱢᱤᱱᱟᱹᱧᱟ᱾ ᱮ ᱵᱟᱹᱵᱩ᱾ ᱥᱮᱨᱮᱧ, ᱥᱮᱨᱮᱧ᱾ ᱰᱩᱵᱞᱩ, ᱦᱮᱸ᱾ ᱟᱪᱪᱷᱟ, ᱟᱪᱪᱷᱟ, X ᱨᱮᱫᱚ ᱮᱠᱥᱟ ᱵᱚᱠᱟ ᱦᱚᱲ, ᱤᱧ ᱛᱮᱫ ᱪᱟᱞᱟᱠ ᱦᱚᱲ᱾ ᱩᱱᱟᱹᱜ ᱮᱢ ᱪᱟᱞᱟᱠᱟ? ᱵᱟ, X ᱨᱮᱫᱚ ᱮᱠᱥᱟ ᱵᱚᱠᱟ ᱦᱚᱲ, ᱤᱧ ᱛᱮᱫ ᱪᱟᱞᱟᱠ᱾ ᱤᱝᱞᱤᱥ ᱛᱮ, ᱤᱝᱞᱤᱥ ᱛᱮ, ᱦᱳᱭ᱾ X, Y ᱨᱮᱫᱚ, Y ᱨᱮᱫᱚ ᱦᱩᱭᱩᱜ ᱠᱟᱱᱟ, ᱚᱦᱟᱭ ᱵᱟᱪᱷᱟ ᱨᱮ ᱞᱟᱹᱭᱟᱹᱧ ᱚᱠᱟᱨᱮ? ᱤᱧ ᱢᱟᱧ ᱫᱩᱲᱩᱵ ᱟᱠᱟᱱᱟ ᱦᱟᱺᱰᱤ ᱵᱷᱟᱹᱴᱤ ᱨᱮ᱾ Y ᱨᱮ, Y ᱨᱮ, Y ᱨᱮ᱾ Z ᱨᱮ, Z ᱨᱮᱫᱚ ᱡᱟᱱᱴᱮ᱾ ᱤᱡ ᱛᱮ ᱪᱮᱨᱮ ᱵᱟᱠᱚ ᱪᱟᱵᱟ ᱟᱠᱟᱱᱟ, ᱡᱟᱱᱴᱮ᱾ ᱟᱢ ᱜᱮ? ᱵᱟᱝᱟ, ᱚᱱᱟ ᱚᱞ ᱨᱮ, ᱦᱳᱭ᱾ ᱤᱝᱞᱤᱥ᱾ ᱵᱩᱡᱷᱟᱹᱣ ᱠᱮᱜ ᱟᱢ ᱛᱤᱱᱟᱹᱜ ᱤᱧ ᱯᱟᱲᱦᱟᱣ ᱟᱠᱟᱱᱟ? ᱟᱹᱰᱤ ᱜᱟᱱᱮ ᱯᱟᱲᱦᱟᱣ ᱟᱠᱟᱱᱟ᱾ ᱪᱮᱞᱮ? ᱧᱩᱛᱩᱢᱮᱢ ᱫᱚᱦᱚᱭ ᱛᱤᱧᱟ ᱵᱟᱹᱵᱩ᱾ ᱫᱚᱦᱚᱭᱟᱹᱧ ᱵᱷᱟᱜᱮ ᱴᱷᱤᱠ᱾ ᱦᱳᱭ᱾ ᱟᱹᱰᱤ ᱪᱮᱛᱟᱱ ᱨᱮ᱾ ᱦᱳᱭ ᱛᱚᱵᱮ, ᱦᱮᱸ᱾ ᱡᱟᱦᱟᱸᱢ ᱞᱟᱹᱭ ᱞᱮᱜᱼᱟ, ᱠᱩᱰᱟᱹᱢ ᱫᱷᱟᱨᱮ ᱨᱮ, ᱠᱩᱰᱟᱹᱢ ᱫᱷᱟᱨᱮ ᱫᱚ ᱵᱟᱝ, ᱟᱹᱰᱤ ᱪᱮᱛᱟᱱ ᱨᱮ᱾ ᱪᱟᱞᱟᱜ ᱠᱟᱹᱱᱟᱹᱧ ᱭᱟ, ᱪᱟᱞᱟᱜ ᱠᱟᱹᱱᱟᱹᱧ᱾ ᱛᱤᱱᱟᱹᱜ ᱜᱟᱱᱮ ᱯᱟᱲᱦᱟᱣ ᱟᱠᱟᱱᱟ, ᱤᱝᱞᱤᱥ ᱛᱮ ᱡᱚᱛᱚᱣᱟᱜ ᱮ ᱵᱟᱲᱟᱭᱟ᱾ ᱦᱟᱯᱮ, ᱱᱚᱣᱟ ᱫᱚ ᱟᱡ ᱵᱟᱵᱟᱧ ᱞᱟᱹᱭᱟᱭᱟ᱾ ᱦᱟᱯᱮ, ᱦᱟᱯᱮ, ᱟᱞᱚ, ᱟᱞᱚ, ᱛᱷᱟᱯᱟ ᱢᱤᱭᱟᱹᱧ ᱦᱟᱸᱜ᱾ ᱪᱮᱫᱟᱜ ᱮᱢ ᱚᱱᱠᱟᱜ ᱠᱟᱱᱟ ᱢᱟᱥᱮ? ᱟᱢ ᱢᱮᱨᱚᱢ ᱫᱚ, ᱦᱮᱸ? ᱟᱢ ᱢᱮᱨᱚᱢ ᱫᱚ ᱤᱧ ᱪᱮᱫ ᱤᱧ ᱞᱟᱹᱭᱟ, ᱚᱱᱟ ᱱᱮᱛᱟᱨ ᱠᱷᱚᱱᱮᱢ ᱟᱸᱡᱚᱢᱟ᱾ ᱟᱨ ᱡᱩᱫᱤ ᱵᱟᱢ ᱟᱸᱡᱚᱢᱟ, ᱫᱟᱞ ᱚᱵᱚᱨ ᱜᱚᱫ ᱠᱚᱢᱟᱹᱧ᱾ ᱭᱟ, ᱟᱢ ᱵᱟᱵᱟ, ᱦᱮᱸ, ᱟᱢ ᱟᱭᱳ, ᱟᱢ ᱜᱚᱲᱚᱢ ᱦᱟᱲᱟᱢ, ᱟᱢ ᱜᱚᱲᱚᱢ ᱵᱩᱲᱦᱤ, ᱡᱷᱚᱛᱚ ᱦᱚᱲ ᱤᱧ ᱟᱹᱥᱩᱞ ᱦᱟᱨᱟ ᱠᱟᱛᱮ ᱤᱧ ᱟᱹᱠᱷᱨᱤᱧ ᱠᱟᱜ ᱠᱚᱣᱟ᱾ ᱚᱠᱟ ᱞᱮᱠᱟᱢ ᱢᱚᱱᱮ? ᱠᱷᱟᱹᱞᱤ ᱟᱢᱟᱜ ᱠᱟᱛᱷᱟ ᱨᱮ ᱦᱩᱭᱩᱜᱼᱟ ᱥᱮ ᱪᱮᱫ? ᱤᱧ ᱡᱟᱦᱟᱸᱧ ᱢᱮᱛᱟᱢ ᱠᱟᱱᱟ, ᱚᱱᱟᱢ ᱟᱸᱡᱚᱢᱟ᱾ ᱵᱩᱡᱷᱟᱹᱣ ᱠᱮᱜᱼᱟᱢ? ᱵᱩᱡᱷᱟᱹᱣ ᱠᱮᱜᱼᱟᱢ? ᱢᱟᱥᱮ ᱛᱚᱵᱮ ᱢᱤᱫᱴᱟᱝ ᱠᱟᱛᱷᱟᱧ ᱠᱩᱞᱤᱭᱮᱫ ᱢᱮᱭᱟ, ᱞᱟᱹᱭ ᱢᱮ᱾ ᱮ ᱵᱤᱴᱤ, ᱵᱤᱴᱤ, ᱵᱤᱴᱤ᱾ ᱪᱮᱫ ᱵᱟᱵᱟ? ᱟᱢ ᱫᱚ, ᱦᱮᱸ? ᱟᱢ ᱫᱚ ᱛᱟᱨᱟᱥᱤᱧ ᱦᱩᱭᱮᱱ ᱜᱮ, ᱦᱮᱸ? ᱵᱟᱹᱵᱩ ᱢᱟ ᱮᱱᱟᱝ ᱨᱮᱭ ᱥᱮᱴᱮᱨᱮᱱᱟᱭ᱾ ᱦᱩᱭᱱᱟ? ᱟᱢ ᱫᱚ ᱚᱠᱟᱨᱮᱢ ᱛᱟᱦᱮᱸ ᱠᱟᱱᱟ ᱵᱤᱴᱤ? ᱤᱧ ᱵᱟᱵᱟ? ᱦᱳᱭ? ᱤᱧ ᱥᱮ, ᱩᱱᱠᱩ ᱪᱤᱢᱱᱤ ᱛᱟᱠᱚ ᱚᱲᱟᱜ ᱨᱮ ᱥᱮ, ᱦᱮᱸ᱾ ᱚᱞᱚᱜ ᱠᱟᱱ ᱛᱟᱦᱮᱸ ᱫᱩᱣᱟᱹᱧ᱾ ᱚᱞᱚᱜ ᱠᱟᱱ ᱛᱟᱦᱮᱸ? ᱟᱪᱪᱷᱟ, ᱟᱪᱪᱷᱟ᱾ ᱟᱹᱰᱤ ᱱᱟᱯᱟᱭ, ᱟᱹᱰᱤ ᱱᱟᱯᱟᱭ ᱵᱤᱴᱤ᱾ ᱱᱚᱜᱼᱚᱭ ᱱᱚᱝᱠᱟᱢ ᱚᱞᱚᱜᱼᱟ, ᱛᱚᱵᱮ ᱛᱚ ᱧᱩᱛᱩᱢ ᱫᱚ ᱛᱟᱦᱮᱱᱟ᱾ ᱵᱩᱡᱷᱟᱹᱣ ᱠᱮᱜᱼᱟᱢ? ᱦᱳᱭ ᱵᱟ, ᱧᱩᱛᱩᱢᱤᱧ ᱫᱚᱦᱚᱭ ᱛᱟᱵᱤᱱᱟ᱾ ᱴᱷᱤᱠ, ᱴᱷᱤᱠ᱾ ᱦᱳᱭ, ᱦᱳᱭ, ᱴᱷᱤᱠ, ᱫᱚᱦᱚᱭ ᱢᱮ᱾ ᱮ ᱵᱟ᱾ ᱟᱪᱪᱷᱟ, ᱦᱮᱸ᱾ ᱦᱮᱸ᱾ ᱤᱧ ᱥᱮ ᱟᱹᱰᱤ ᱜᱟᱱᱤᱧ ᱚᱞ ᱟᱠᱟᱜᱼᱟ᱾ ᱤᱝᱞᱤᱥ ᱛᱮ ᱠᱚᱢ ᱚᱞ ᱟᱠᱟᱫ? ᱤᱧ ᱢᱮᱛᱟᱜ ᱢᱮ ᱛᱟᱦᱮᱸᱫ ᱤᱧ ᱠᱩᱞᱤ ᱢᱮᱭᱟ᱾ ᱦᱮᱸ ᱵᱟ, ᱚᱞ ᱠᱟᱜ ᱟᱹᱧ ᱮᱱᱟᱝ ᱠᱷᱟᱛᱟ ᱨᱮ᱾ ᱢᱟᱥᱮ, ᱢᱟᱥᱮ ᱩᱰᱩᱠ ᱛᱟᱢ᱾ ᱤᱧᱟᱜ ᱠᱷᱟᱛᱟ᱾ ᱴᱷᱤᱠ ᱜᱮᱭᱟ᱾ ᱟᱢᱮᱢ ᱵᱩᱡᱷᱟᱹᱣ ᱠᱮᱜᱼᱟ ᱛᱚ? ᱱᱚᱜᱼᱚᱭ ᱱᱚᱝᱠᱟ ᱚᱞ ᱯᱟᱲᱦᱟᱣ ᱠᱟᱛᱮ᱾ ᱩᱱᱤ ᱦᱚᱸ ᱡᱚᱛᱚᱣᱟᱜ ᱵᱟᱰᱟᱭ ᱛᱤᱧᱟ᱾ ᱮ ᱵᱟᱯ᱾ ᱱᱚᱜᱼᱚᱭ ᱱᱚᱝᱠᱟ ᱚᱞ ᱯᱟᱲᱦᱟᱣ ᱠᱟᱛᱮ ᱟᱢ ᱦᱚᱸ ᱢᱤᱫ ᱫᱤᱱ ᱦᱤᱞᱳᱜ ᱥᱮᱬᱟ, ᱥᱮᱬᱟ, ᱮ ᱵᱟᱵ, ᱮ ᱵᱟᱵ, ᱢᱮᱨᱚᱢ ᱦᱚᱸᱠᱚ ᱚᱞᱚᱜ ᱛᱮ? ᱱᱩᱭᱤᱧ ᱢᱮᱛᱟᱭ ᱠᱟᱱᱟ, ᱚᱞ ᱯᱟᱲᱦᱟᱣ ᱠᱟᱛᱮ ᱥᱮᱬᱟ ᱦᱚᱲᱮᱢ ᱵᱮᱱᱟᱜ ᱠᱷᱟᱱ, ᱦᱚᱲ ᱫᱚ ᱵᱟᱝᱟ, ᱢᱟᱱᱮ ᱥᱮᱬᱟ ᱢᱮᱨᱚᱢᱮᱢ ᱵᱮᱱᱟᱜ ᱠᱷᱟᱱ, ᱢᱟᱱᱮ ᱰᱷᱮᱨ ᱧᱚᱜ ᱯᱚᱭᱥᱟ ᱛᱤᱧ ᱟᱹᱠᱷᱨᱤᱧ ᱢᱮᱭᱟ᱾ ᱚᱱᱟ ᱢᱟ ᱱᱚᱜᱼᱚ ᱱᱚᱣᱟ ᱠᱚᱞᱤᱧ ᱴᱷᱤᱠ ᱜᱮᱭᱟ᱾ ᱢᱮᱱ ᱠᱟᱱᱟ᱾ ᱫᱩ, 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 ᱪᱟᱞᱟᱜ ᱢᱮ ᱟᱢ ᱫᱚ᱾ ᱫᱩ᱾ ᱪᱟᱞᱟᱜ ᱢᱮ ᱫᱩ, ᱟᱢ ᱫᱚ ᱛᱟᱭᱚᱢ ᱛᱮᱠᱚ ᱦᱟᱹᱱᱤ ᱤᱧ ᱴᱷᱮᱱ ᱜᱮ ᱛᱟᱵᱚᱜ ᱠᱟᱱᱟ᱾ ᱱᱚᱜᱼᱚᱭ ᱱᱚᱣᱟ, ᱦᱮᱸ? ᱱᱚᱜᱼᱚᱭ ᱱᱚᱣᱟᱢ ᱯᱟᱲᱦᱟᱣ ᱟᱠᱟᱱᱟ? ᱦᱳᱭ᱾ ᱦᱮᱸ? ᱟᱪᱪᱷᱟ ᱵᱤᱴᱤ, ᱦᱮᱸ? ᱟᱢ ᱫᱚ ᱚᱱᱮ ᱚᱱᱟ ᱠᱷᱟᱹᱛᱤᱨᱤᱧ ᱨᱟᱹᱜᱤᱜᱼᱟ᱾ ᱱᱚᱜᱼᱚᱭ ᱱᱚᱣᱟ ᱠᱷᱟᱹᱛᱤᱨᱤᱧ ᱨᱟᱹᱜᱤᱜᱼᱟ ᱫᱤᱱ ᱦᱤᱞᱳᱜ᱾ ᱱᱚᱣᱟ ᱠᱟᱛᱷᱟ ᱜᱮ ᱟᱨᱦᱚᱸ ᱢᱟᱥᱴᱟᱨ ᱦᱟᱸᱜ ᱮ ᱧᱟᱢᱤᱧ ᱠᱷᱟᱱᱮ ᱢᱤᱛᱟᱹᱧᱟᱭ, "ᱟᱢ ᱪᱮᱫᱟᱜ ᱱᱤᱭᱚᱢ ᱜᱮ ᱵᱟᱢ ᱟᱸᱡᱚᱢᱮᱜᱼᱟ ᱢᱟᱥᱮ? ᱥᱠᱩᱞ ᱨᱮᱱᱟᱜ ᱱᱤᱭᱚᱢ, ᱦᱮᱸ?" ᱪᱮᱫ ᱱᱤᱭᱚᱢ? ᱫᱤᱱ ᱦᱤᱞᱳᱜ ᱜᱮ ᱚᱱᱟ ᱵᱟᱠᱥᱚ ᱠᱷᱚᱱ ᱩᱰᱩᱠ ᱠᱟᱛᱮ ᱫᱚᱛᱚ ᱯᱮᱱᱴ ᱵᱤᱱ ᱦᱚᱨᱚᱜ ᱤᱫᱤᱭᱟ, ᱱᱟᱣᱟ ᱱᱟᱣᱟᱱᱟᱜ᱾ ᱟᱹᱵᱤᱱ ᱚᱱᱮ ᱥᱠᱩᱞ ᱨᱮᱠᱚ ᱮᱢ ᱠᱟᱜ ᱵᱤᱱ ᱫᱚ, ᱚᱱᱟ ᱫᱚ ᱵᱟᱹᱵᱤᱱ ᱦᱚᱨᱚᱜᱮᱜᱼᱟ ᱪᱮᱫ ᱠᱷᱟᱹᱛᱤᱨ? ᱚᱱᱟ ᱫᱚ ᱵᱟ ᱡᱚᱸᱫᱽᱨᱟ ᱟᱠᱟᱱ ᱛᱟᱹᱞᱤᱧ ᱫᱚ᱾ ᱡᱚᱸᱫᱽᱨᱟ ᱟᱠᱟᱱᱟ᱾ ᱫᱤᱱ ᱦᱤᱞᱳᱜ ᱜᱮ ᱵᱟᱠᱥᱚ ᱠᱷᱚᱡ ᱠᱤᱱ ᱚᱰᱚᱠ ᱛᱮ ᱱᱟᱣᱟ ᱱᱟᱣᱟᱱᱟᱜ ᱠᱤᱱ ᱦᱚᱨᱚᱜᱟ᱾ ᱛᱮᱦᱮᱧ ᱱᱚᱣᱟ, ᱜᱟᱯᱟ ᱦᱟᱱᱟ᱾ ᱠᱷᱩᱵ ᱪᱚᱨᱚᱠ ᱧᱮᱞᱚᱜ ᱠᱟᱱ ᱫᱚ ᱱᱚᱣᱟ ᱜᱮ᱾ ᱛᱮᱦᱮᱧ ᱵᱟᱠᱚ ᱫᱟᱞ ᱠᱟᱜ ᱵᱤᱱ? ᱦᱮᱸ? ᱞᱟᱹᱭ ᱢᱮ, ᱞᱟᱹᱭ ᱢᱮ᱾ ᱛᱷᱤᱨᱚᱜ ᱠᱟᱱᱟᱢ ᱥᱮᱧ ᱮᱢᱟᱢᱟ? ᱮ ᱵᱟᱵᱟ, ᱛᱮᱦᱮᱧ ᱫᱚ, ᱦᱮᱸ᱾ ᱛᱮᱦᱮᱧ ᱱᱚᱣᱟ ᱫᱚᱛᱚ ᱦᱚᱨᱚᱜ ᱤᱫᱤ ᱠᱟᱛᱮ ᱢᱟᱥᱴᱟᱨ ᱫᱟᱞ ᱠᱮᱫ ᱞᱤᱧᱟ᱾ ᱳ ᱦᱚ ᱦᱚ᱾ ᱟᱨ ᱟᱢ ᱫᱟᱫᱟ ᱦᱚᱸᱠᱚ ᱫᱟᱞ ᱠᱟᱫᱮ? ᱦᱮᱸ, ᱩᱱᱤ ᱦᱚᱸ ᱠᱷᱩᱵ ᱡᱳᱨ ᱠᱚ ᱫᱟᱞ ᱠᱟᱫᱮᱭᱟ, ᱛᱤ ᱠᱚᱨᱮ ᱠᱚ ᱫᱟᱞ ᱠᱟᱫᱮᱭᱟ᱾ ᱱᱟᱯᱟᱭ ᱟᱠᱟᱱᱟ, ᱱᱟᱯᱟᱭ ᱟᱠᱟᱱᱟ᱾ ᱦᱮᱸ, ᱴᱷᱤᱠ ᱜᱮᱭᱟ᱾ ᱤᱧ ᱢᱟ ᱚᱱᱟ ᱩᱵ ᱨᱮ ᱞᱟᱹᱭᱟ ᱠᱚ ᱟᱹᱰᱤ ᱡᱷᱟᱹᱞ ᱩᱵ ᱮᱢ ᱫᱚᱦᱚ ᱠᱟᱜᱼᱟ, ᱦᱚᱯᱚᱱ ᱦᱚᱯᱚᱱ ᱜᱤᱫᱽᱨᱟᱹ, ᱩᱱᱟᱹᱜ ᱡᱷᱟᱹᱞ ᱩᱵ ᱮᱢ ᱫᱚᱦᱚ ᱠᱟᱜᱼᱟ, ᱱᱚᱰᱮ ᱥᱟᱵ ᱠᱟᱛᱮ ᱠᱚ ᱤᱭᱟᱹ ᱜᱮ ᱟᱹᱪᱩᱨ ᱱᱚᱝᱠᱟ ᱠᱚ ᱟᱹᱪᱩᱨ, ᱵᱷᱟᱭ ᱵᱷᱟᱭ ᱠᱚ ᱟᱹᱪᱩᱨ᱾ ᱠᱟᱴᱨᱚᱯ ᱡᱷᱤᱞᱩᱯ ᱟᱹᱜᱩ ᱠᱟᱹᱫᱤᱧ, ᱠᱟᱴᱨᱚᱯ ᱛᱟᱯᱟᱠ ᱛᱟᱢᱟ ᱦᱟᱸᱜ᱾ ᱟᱸᱡᱚᱢ ᱢᱮ᱾ ᱜᱟᱯᱟ ᱠᱷᱚᱱ ᱫᱚ, ᱦᱮᱸ, ᱡᱟᱦᱟᱸ ᱠᱚ ᱮᱢ ᱠᱟᱜ ᱯᱮ ᱫᱚ, ᱚᱱᱮ ᱚᱱᱟ ᱦᱚᱨᱚᱜ ᱠᱟᱛᱮ ᱮᱢ ᱪᱟᱞᱟᱜ᱾ ᱦᱩᱭᱱᱟ? ᱚᱱᱟ ᱵᱩᱴ ᱡᱩᱛᱟᱹ ᱠᱚᱠᱚ ᱮᱢ ᱠᱟᱜ ᱞᱮᱭᱟ᱾ ᱚᱱᱟ᱾ ᱟᱪᱪᱷᱟ, ᱦᱮᱸ᱾ ᱱᱚᱜᱼᱚᱭ ᱱᱚᱣᱟ ᱠᱚᱠᱚ ᱯᱟᱲᱦᱟᱣ ᱠᱟᱜ ᱯᱮᱭᱟ ᱵᱟ? ᱪᱮᱫ ᱱᱚᱣᱟ ᱫᱚ, ᱱᱚᱣᱟ ᱫᱚ? ᱪᱮᱫ? ᱚᱱᱟ ᱫᱚ ᱚᱜᱚᱥᱴ 15 ᱛᱤᱥᱚᱜ ᱦᱩᱭᱩᱜᱼᱟ, ᱛᱤᱥ ᱠᱚ ᱡᱚᱭ ᱡᱚᱭ᱾ ᱟᱪᱪᱷᱟ, ᱟᱪᱪᱷᱟ, ᱚᱱᱟ ᱫᱚ᱾ ᱤᱱᱟᱹ ᱯᱚᱨᱮ ᱱᱚᱣᱟ ᱫᱚ? ᱚᱱᱟ ᱫᱚ ᱡᱟᱱᱩᱣᱟᱨᱤ 26᱾ ᱦᱮᱸ, ᱡᱟᱱᱩᱣᱟᱨᱤ 26᱾ ᱛᱤᱥ ᱯᱮ ᱡᱚᱭ ᱡᱚᱭ? ᱚᱱᱟ ᱵᱟᱨ ᱡᱮᱠᱷᱟ ᱠᱚ ᱡᱚᱭ ᱡᱚᱭᱟ᱾ ᱟᱨ ᱢᱤᱫᱴᱟᱝ ᱡᱚᱭ ᱡᱚᱭ ᱵᱟ᱾ ᱦᱮᱸ᱾ ᱛᱟᱯᱚᱨᱮ ᱱᱚᱣᱟ ᱫᱚ? 1, 1, 2᱾ 1, 2, 3᱾ ᱟᱪᱪᱷᱟ, ᱟᱪᱪᱷᱟ᱾ ᱚᱱᱟ ᱦᱚᱸᱠᱚ ᱯᱟᱲᱦᱟᱣ ᱠᱮᱫ ᱞᱮᱭᱟ᱾ ᱱᱚᱜᱼᱚᱭ ᱱᱚᱣᱟ ᱫᱚ ᱪᱮᱫ? ᱱᱤᱭᱟᱹ ᱯᱚᱨ? ᱱᱚᱜᱼᱚᱭ ᱱᱚᱣᱟ? ᱥᱠᱩᱞ᱾ ᱥᱠᱩᱞ? ᱥᱠᱩᱞ, ᱥᱠᱩᱞ ᱧᱩᱛᱩᱢ᱾ ᱚ ᱦᱚ ᱦᱚ, ᱥᱠᱩᱞ ᱧᱩᱛᱩᱢ᱾ ᱦᱳᱭ᱾ ᱟᱪᱪᱷᱟ᱾ ᱵᱟᱵᱟ ᱠᱩᱞᱤᱧ ᱢᱮ ᱦᱟᱸᱜ᱾ ᱦᱮᱸ, ᱴᱷᱤᱠ ᱜᱮᱭᱟ ᱛᱚᱵᱮ, ᱦᱮᱸ᱾ ᱪᱮᱫ ᱚᱜᱚᱥᱴ 15 ᱛᱤᱥᱚᱜ ᱦᱩᱭᱩᱜᱼᱟ? ᱦᱳᱭ, ᱡᱚᱭ ᱡᱚᱭ ᱵᱟ᱾ ᱟᱪᱪᱷᱟ, ᱴᱷᱤᱠ ᱜᱮᱭᱟ ᱢᱟ, ᱦᱮᱸ᱾ ᱚᱜᱚᱥᱴ 15, ᱦᱮᱸ᱾ ᱚᱱᱮ ᱡᱮ ᱥᱣᱟᱫᱷᱤᱱᱛᱟ ᱫᱤᱵᱚᱥ ᱠᱚ ᱢᱮᱛᱟᱜ ᱫᱚ ᱵᱟ? ᱦᱳᱭ, ᱦᱳᱭ, ᱥᱣᱟᱫᱷᱤᱱᱛᱟ ᱫᱤᱵᱚᱥ, ᱚᱜᱚᱥᱴ 15᱾ ᱚᱜᱚᱥᱴ 15᱾ ᱛᱤᱥᱚᱜ ᱦᱩᱭᱩᱜᱼᱟ ᱚᱱᱟ ᱫᱚ? ᱚᱱᱟ ᱵᱟ? ᱦᱳᱭ᱾ ᱚᱜᱚᱥᱴ 15᱾ ᱥᱣᱟᱫᱷᱤᱱᱛᱟ ᱫᱤᱵᱚᱥ ᱚᱜᱚᱥᱴ 15᱾ ᱛᱤᱥ ᱞᱮ ᱡᱚᱭ ᱡᱚᱭᱟ ᱵᱟ? ᱦᱳᱭ, ᱦᱳᱭ, ᱦᱳᱭ᱾ ᱛᱤᱥᱚᱜ? ᱚᱠᱟ ᱪᱟᱸᱫᱚ ᱨᱮ? ᱡᱩᱞ, ᱦᱮᱸ? ᱦᱟᱯᱮᱧ ᱦᱤᱲᱤᱧ ᱠᱮᱫ᱾ ᱞᱟᱹᱭ ᱢᱮ ᱞᱚᱜᱚᱱ᱾ ᱡᱩᱞᱟᱭ ᱢᱟᱥ ᱨᱮ᱾ ᱡᱩᱞᱟᱭ ᱢᱟᱥ᱾ ᱱᱟᱯᱟᱭ᱾ ᱫᱟᱜ ᱫᱟᱜ ᱡᱚᱠᱷᱟᱡ᱾ ᱦᱳᱭ, ᱦᱳᱭ᱾ ᱫᱟᱜ ᱫᱟᱜ ᱡᱚᱠᱷᱟᱡ ᱡᱩᱞᱟᱭ ᱨᱮ, ᱦᱮᱸ? ᱚᱜᱚᱥᱴ 15 ᱥᱣᱟᱫᱷᱤᱱᱛᱟ ᱫᱤᱵᱚᱥ ᱫᱚ ᱡᱩᱞᱟᱭ ᱢᱟᱥ ᱪᱟᱸᱫᱚ ᱨᱮᱯᱮ ᱡᱚᱭ ᱡᱚᱭᱟ᱾ ᱡᱩᱞᱟᱭ ᱨᱮ᱾ ᱟᱪᱪᱷᱟ, ᱡᱟᱱᱩᱣᱟᱨᱤ 26, ᱚᱱᱟ ᱦᱚᱸ ᱡᱚᱭ ᱡᱚᱭ ᱜᱮ᱾ ᱦᱮᱸ, ᱚᱱᱟ ᱦᱚᱸ ᱡᱟᱱᱩᱣᱟᱨᱤ 26, ᱚᱱᱟ ᱫᱚ ᱱᱚᱣᱟ ᱚᱜᱚᱥᱴ 15 ᱫᱚ ᱜᱚᱴᱟ ᱞᱮ ᱫᱟᱬᱟᱱᱟ ᱟᱹᱛᱩ ᱟᱹᱛᱩ᱾ ᱟᱪᱪᱷᱟ᱾ ᱟᱨ ᱚᱱᱟ ᱡᱟᱱᱩᱣᱟᱨᱤ 26 ᱨᱮᱫᱚ ᱚᱸᱰᱮ ᱤᱥᱠᱩᱞ ᱨᱮᱜᱮ ᱞᱮ ᱫᱟᱬᱟᱱᱟ᱾ ᱡᱟᱱᱩᱣᱟᱨᱤ 26 ᱫᱚ ᱚᱱᱟ ᱫᱚ ᱛᱤᱥ ᱯᱮ ᱡᱚᱭ ᱡᱚᱭᱟ? ᱚᱱᱟ ᱵᱟ? ᱦᱮᱸ? ᱚᱱᱟ ᱫᱚ ᱡᱟᱱᱩᱣᱟᱨᱤ 26 ᱫᱚ? ᱞᱚᱜᱚᱱ ᱞᱟᱹᱭ ᱢᱮ᱾ ᱦᱤᱲᱤᱧ ᱠᱟᱜ ᱟᱹᱧ ᱢᱟ᱾ ᱞᱚᱜᱚᱱ ᱮᱢ ᱞᱟᱹᱭᱟ ᱥᱮ? ᱦᱮᱸ᱾ ᱛᱤᱥ ᱯᱮ ᱡᱚᱭ ᱡᱚᱭᱟ? ᱯᱷᱮᱵᱽᱨᱩᱣᱟᱨᱤ, ᱯᱷᱮᱵᱽᱨᱩᱣᱟᱨᱤ ᱨᱮ᱾ ᱯᱷᱮᱵᱽᱨᱩᱣᱟᱨᱤ ᱪᱟᱸᱫᱚ ᱨᱮ᱾ ᱪᱮᱫ ᱵᱟᱨ ᱛᱮ? ᱯᱷᱮᱵᱽᱨᱩᱣᱟᱨᱤ ᱢᱟᱥ ᱨᱚᱵᱤᱵᱟᱨ ᱫᱤᱱ ᱨᱮ᱾ ᱨᱚᱵᱤᱵᱟᱨ ᱫᱤᱱ ᱨᱮ᱾ ᱯᱷᱮᱵᱽᱨᱩᱣᱟᱨᱤ ᱢᱟᱥ ᱨᱮ ᱨᱚᱵᱤᱵᱟᱨ ᱫᱤᱱ ᱨᱮ ᱚᱱᱟ ᱡᱟᱱᱩᱣᱟᱨᱤ 26 ᱫᱚᱯᱮ ᱡᱚᱭ ᱡᱚᱭᱟ᱾ ᱟᱪᱪᱷᱟ, ᱴᱷᱤᱠ ᱜᱮᱭᱟ᱾ ᱛᱟᱯᱚᱨᱮ ᱱᱚᱣᱟ ᱪᱮᱫ? ᱴᱷᱩ ᱴᱷᱩ ᱴᱷᱟ ᱴᱷᱩ ᱴᱷᱩ? ᱴᱷᱩ ᱴᱷᱩ ᱫᱚ ᱵᱟᱝᱟ ᱵᱟ, ᱟᱢ ᱵᱟᱢ ᱵᱟᱲᱟᱭᱟ, ᱠᱷᱟᱹᱞᱤ ᱦᱟᱱᱟ ᱱᱟᱣᱟ ᱞᱟᱹᱭ ᱪᱮᱫ ᱱᱚᱣᱟ ᱫᱚ? 1, 2, 3, 4᱾ ᱢᱟ ᱞᱟᱹᱭ ᱢᱮ᱾ ᱞᱟᱹᱭ᱾ ᱦᱮᱸ᱾ 1, 2, 3᱾ ᱦᱮᱸ᱾ 1, 2, 1, 2, 3, ᱦᱮᱸ᱾ 8, 10, 11, 10, 10, 1, 2, 10, ᱦᱮᱸ᱾ 50᱾ 50᱾ ᱦᱮᱸ᱾ ᱦᱩᱭᱱᱟ, ᱢᱩᱪᱟᱹᱫ ᱮᱱᱟ᱾ ᱟᱫᱚ? 50, 50, 11, ᱦᱮᱸ᱾ 11, 20᱾ ᱟᱪᱪᱷᱟ᱾ ᱱᱟᱯᱟᱭ, ᱱᱟᱯᱟᱭ, ᱟᱹᱰᱤ ᱜᱟᱱ, ᱟᱹᱰᱤ ᱜᱟᱱᱮᱢ ᱯᱟᱲᱦᱟᱣ ᱟᱠᱟᱱᱟ᱾ 20 ᱨᱮ ᱢᱩᱪᱟᱹᱫ᱾ ᱱᱚᱣᱟ ᱫᱚᱢ ᱜᱟᱱ ᱠᱮᱜᱼᱟ ᱛᱚᱵᱮ᱾ ᱛᱟᱯᱚᱨᱮ ᱱᱚᱣᱟ ᱢᱩᱪᱟᱹᱫᱟᱜ ᱫᱚ ᱪᱮᱫ? ᱚᱱᱟ ᱫᱚ ᱥᱠᱩᱞ, ᱥᱠᱩᱞ ᱪᱮᱫ? ᱥᱠᱩᱞ ᱧᱩᱛᱩᱢ᱾ ᱦᱳᱭ, ᱥᱠᱩᱞ ᱧᱩᱛᱩᱢ᱾ ᱦᱳᱭ, ᱟᱵᱚ ᱟᱹᱛᱩ ᱨᱮᱱᱟᱜ ᱥᱠᱩᱞ ᱧᱩᱛᱩᱢ᱾ ᱦᱳᱭ ᱵᱟ᱾ ᱪᱮᱫ ᱠᱟᱱᱟ ᱥᱠᱩᱞ ᱧᱩᱛᱩᱢ ᱱᱚᱰᱮ ᱫᱚ? ᱚᱱᱟ ᱦᱟᱸᱜ ᱞᱟᱹᱭ ᱢᱮᱥᱮ, ᱠᱚᱰᱟᱯᱟᱲᱟ᱾ ᱠᱚᱰᱟᱯᱟᱲᱟ UP school. ᱦᱳᱭ, ᱦᱳᱭ, ᱚᱱᱮ ᱚᱱᱟ ᱜᱮ᱾ ᱚᱱᱟ ᱠᱚᱰᱟᱯᱟᱲᱟ UP school, ᱚᱱᱟ ᱜᱮ ᱦᱟᱸᱜ ᱪᱮᱫ ᱛᱟᱯᱮ ᱥᱠᱩᱞ? ᱦᱳᱭ, ᱠᱩᱞᱤ ᱢᱤᱭᱟᱹᱧ ᱚᱱᱟ ᱜᱮ᱾ ᱠᱩᱞᱤ ᱢᱤᱭᱟᱹᱧ, ᱦᱳᱭ, ᱠᱩᱞᱤᱧ ᱢᱮ᱾ ᱦᱳᱭ, ᱢᱟ ᱞᱟᱹᱭ ᱢᱮ᱾ ᱠᱚᱰᱟᱯᱟᱲᱟ ᱥᱠᱩᱞ ᱧᱩᱛᱩᱢ ᱡᱮ ᱟᱵᱚ ᱟᱹᱛᱩ ᱨᱮᱱᱟᱜ, ᱦᱮᱸ? ᱦᱮᱸ᱾ ᱚᱱᱟ ᱥᱠᱩᱞ ᱧᱩᱛᱩᱢ ᱫᱚ ᱪᱮᱫ, ᱟᱢ ᱡᱮᱢ ᱚᱞᱚᱜ ᱠᱟᱱ ᱫᱚ? ᱚᱱᱟ ᱦᱩᱭᱩᱜ ᱠᱟᱱᱟ ᱦᱮᱸ᱾ ᱠᱚᱰᱟᱯᱟᱲᱟ᱾ ᱦᱮᱸ᱾ ᱠᱚᱰᱟᱯᱟᱲᱟ ᱩᱯᱟᱹᱞ ᱜᱟᱹᱰᱤᱭᱟ ᱥᱠᱩᱞ᱾ ᱟᱪᱪᱷᱟ, ᱟᱪᱪᱷᱟ᱾ ᱠᱚᱰᱟᱯᱟᱲᱟ ᱩᱯᱟᱹᱞ ᱜᱟᱹᱰᱤᱭᱟ ᱥᱠᱩᱞ ᱫᱚ᱾ ᱦᱳᱭ, ᱦᱳᱭ᱾ ᱱᱟᱯᱟᱭ, ᱱᱟᱯᱟᱭ, ᱱᱟᱯᱟᱭ᱾ ᱡᱚᱛᱚᱱᱟᱜ ᱛᱚᱵᱮ ᱤᱝᱞᱤᱥ ᱛᱮᱢ ᱜᱟᱱ ᱠᱟᱜᱼᱟ᱾ ᱦᱮᱸ? ᱠᱚᱰᱟᱯᱟᱲᱟ ᱩᱯᱟᱹᱞ ᱜᱟᱹᱰᱤᱭᱟ ᱥᱠᱩᱞ, ᱟᱵᱚ ᱟᱹᱛᱩ, ᱟᱵᱚ ᱥᱠᱩᱞ ᱧᱩᱛᱩᱢ ᱫᱚ᱾ ᱱᱟᱯᱟᱭ᱾ ᱪᱚᱞᱚ ᱵᱟ, ᱡᱚᱛᱚᱣᱟᱜ ᱤᱧ ᱵᱟᱲᱟᱭ ᱠᱟᱜᱼᱟ᱾ ᱡᱚᱛᱚᱢ ᱜᱟᱱ ᱠᱟᱜᱼᱟ, ᱡᱚᱛᱚᱢ ᱱᱚᱰᱮ ᱥᱟᱢᱵᱟᱣ ᱠᱟᱜ ᱛᱤᱧ ᱢᱮ᱾ ᱦᱳ, ᱦᱳ᱾ ᱪᱚᱞᱚ ᱵᱟ, ᱡᱚᱛᱚᱣᱟᱜ ᱤᱧ ᱴᱷᱤᱠᱟᱹ ᱠᱟᱜᱼᱟ᱾ ᱵᱷᱟᱹᱜᱤ, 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 ᱯᱩᱨᱟᱹ ᱡᱚᱛᱚᱢ ᱞᱟᱹᱭ ᱩᱛᱟᱹᱨ ᱠᱮᱜᱼᱟ᱾ ᱟᱭᱳ ᱫᱟᱠᱟᱭ ᱪᱚᱸᱫᱟ ᱠᱟᱜ ᱛᱤᱧ ᱵᱟ᱾ ᱦᱳᱭ ᱛᱚᱵᱮ, ᱫᱩ, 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 ᱥᱮᱱᱚᱜ ᱢᱮ, ᱫᱩ, ᱫᱩ, ᱡᱚᱢ ᱢᱮ, ᱡᱚᱢ ᱢᱮ᱾ ᱱᱤᱛ ᱨᱮ ᱤᱧ ᱠᱟᱹᱴᱤᱡ ᱠᱩᱥᱤ ᱨᱟᱹᱥᱠᱟᱹᱧ ᱵᱩᱡᱷᱟᱹᱣᱟ᱾ ᱱᱚᱜᱼᱚᱭ ᱱᱚᱝᱠᱟ ᱯᱟᱨᱟ, ᱱᱚᱜᱼᱚᱭ ᱱᱚᱝᱠᱟ ᱯᱟᱨᱟ ᱡᱩᱫᱤ ᱫᱤᱱ ᱦᱤᱞᱳᱜ ᱠᱟᱹᱴᱤᱡ ᱠᱟᱹᱴᱤᱡ ᱮᱢ ᱠᱩᱞᱤ ᱧᱚᱜᱮᱭᱟ, ᱛᱚᱵᱮ ᱩᱱᱤ ᱦᱚᱸᱭ ᱵᱚᱛᱚᱨ ᱧᱚᱜᱚᱜᱼᱟᱭ᱾ ᱤᱱᱟᱹ ᱠᱷᱟᱱ ᱫᱚ ᱠᱟᱹᱴᱤᱡ ᱛᱟᱞᱟᱝ ᱩᱱᱤ ᱦᱚᱸᱭ ᱞᱟᱹᱭ ᱟᱢᱟᱭ ᱪᱮᱫ ᱠᱚᱭ ᱯᱟᱲᱦᱟᱣ ᱠᱚᱜᱼᱟᱭ᱾ ᱤᱧ ᱡᱮ ᱡᱟᱦᱟᱸ ᱞᱮᱠᱟᱧ ᱪᱟᱞᱟᱠᱟ, ᱤᱧ ᱴᱷᱮᱡ ᱫᱚ ᱚᱠᱚᱭ ᱜᱤᱫᱽᱨᱟᱹ ᱦᱚᱸ ᱵᱟᱠᱚ ᱯᱩᱪᱩᱡ ᱫᱟᱲᱮᱭᱟᱜᱼᱟ᱾ ᱥᱟᱸᱜᱮ ᱥᱟᱸᱜᱮᱧ ᱞᱟᱹᱭ ᱦᱚᱪᱚ ᱠᱮᱫᱮᱭᱟ ᱡᱟᱦᱟᱸ ᱠᱚᱠᱚ ᱯᱟᱲᱦᱟᱣ ᱞᱮᱫᱮᱭᱟ, ᱟᱨ ᱡᱚᱛᱚ ᱴᱷᱤᱠ ᱴᱷᱤᱠᱮ ᱞᱟᱹᱭ ᱠᱮᱜᱼᱟᱭ᱾ ᱤᱝᱞᱤᱥ ᱛᱮ, ᱤᱝᱞᱤᱥ ᱛᱮ ᱞᱟᱹᱭ ᱠᱮᱜᱼᱟᱭ ᱜᱚᱴᱟ᱾ ᱤᱱᱟᱹ ᱠᱷᱟᱱᱤᱧ ᱞᱟᱹᱭ ᱟᱹᱪᱩᱨ ᱵᱟᱲᱟ, ᱤᱧᱤᱡ ᱜᱤᱫᱽᱨᱟᱹ ᱫᱚ ᱯᱩᱨᱟᱹ ᱤᱝᱞᱤᱥ ᱨᱚᱲ ᱵᱷᱟᱹᱜᱤ ᱧᱚᱜ ᱮ ᱪᱮᱫ ᱮᱜᱼᱟᱭ᱾ ᱚᱵᱚᱥᱥᱚ ᱱᱟᱦᱟᱜ ᱮ ᱫᱷᱚᱢᱠᱟᱣ ᱵᱷᱟᱜᱟᱣ ᱠᱚᱣᱟᱭ ᱪᱷᱟᱹᱛᱤᱠ ᱠᱚᱫᱚ, ᱤᱝᱞᱤᱥ ᱛᱮ ᱨᱚᱲ ᱵᱟᱭ ᱪᱮᱫ ᱠᱷᱟᱱ ᱪᱤᱠᱟᱹᱭ ᱫᱷᱚᱢᱠᱟᱣ ᱠᱚᱣᱟ? ᱴᱷᱤᱠ ᱠᱟᱛᱷᱟ᱾ ᱦᱳᱭ ᱵᱤᱴᱤ, ᱚᱱᱠᱟ ᱜᱮ ᱫᱤᱱ ᱦᱤᱞᱳᱜ ᱚᱞᱚᱜ ᱢᱮ, ᱦᱮᱸ? ᱴᱷᱤᱠ ᱜᱮᱭᱟ, ᱴᱷᱤᱠ ᱜᱮᱭᱟ᱾ ᱦᱟᱯᱮ, ᱰᱟᱹᱝᱨᱤ ᱠᱚ ᱚᱠᱚᱭ ᱠᱚᱠᱚ ᱛᱚᱞ ᱟᱠᱟᱱᱟ ᱥᱮ ᱵᱟᱝ ᱤᱧ ᱧᱮᱞ ᱞᱮᱠᱚ ᱜᱮ᱾